ᱱᱤᱭᱟᱹ ᱚᱠᱛᱮ ᱨᱮ ᱱᱚᱣᱟ ᱵᱷᱤᱰᱤᱭᱳ ᱯᱮ ᱧᱮᱞᱮᱫ ᱠᱟᱱ ᱟᱯᱮ ᱡᱚᱛᱚ ᱵᱚᱭᱦᱟ ᱢᱤᱥᱨᱟ ᱠᱚ, ᱤᱧ ᱟᱨ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱥᱮᱡ ᱠᱷᱚᱡ ᱛᱤᱦᱤᱧᱟᱜ ᱱᱚᱣᱟ ᱦᱩᱰᱤᱧ ᱟᱨ ᱠᱷᱟᱴᱚ ᱢᱟᱪᱷᱟ ᱵᱷᱤᱰᱤᱭᱳ ᱨᱮ ᱟᱹᱰᱤ ᱨᱟᱹᱥᱠᱟᱹ ᱥᱟᱞᱟᱜ ᱟᱯᱮ ᱡᱚᱛᱚ ᱠᱚᱧ ᱟᱛᱟᱝ ᱫᱟᱨᱟᱢᱮᱫ ᱯᱮ ᱠᱟᱱᱟ᱾ ᱡᱚᱛᱚ ᱠᱚ ᱡᱤᱥᱩ ᱢᱟᱨᱟᱝ, ᱡᱟᱭ ᱢᱟᱹᱥᱤ ᱠᱤ᱾ ᱤᱥᱥᱚᱨᱟᱜ ᱥᱟᱨᱦᱟᱣ ᱵᱟᱲᱮ ᱦᱩᱭᱩᱜ ᱛᱟᱭ, ᱩᱱᱤᱭᱟᱜ ᱢᱚᱦᱤᱢᱟ ᱦᱩᱭᱩᱜ ᱛᱟᱭ, ᱡᱩᱜᱽ ᱪᱮᱛᱟᱱ ᱡᱩᱜᱽ ᱟᱨ ᱯᱤᱲᱦᱤ ᱪᱮᱛᱟᱱ ᱯᱤᱲᱦᱤ᱾ ᱛᱤᱦᱤᱧ ᱟᱢ ᱫᱚ ᱨᱟᱹᱥᱠᱟᱹᱜ ᱢᱮ, ᱪᱮᱫᱟᱜ ᱛᱮ ᱩᱱᱤ ᱢᱤᱫᱴᱮᱱ ᱠᱷᱟᱴᱚ ᱢᱟᱪᱷᱟ ᱟᱹᱛ ᱟᱨ ᱚᱠᱛᱮ ᱟᱨ ᱢᱤᱫᱴᱮᱡ ᱢᱮᱛᱟᱜ ᱢᱮ ᱢᱟᱨᱟᱝ ᱥᱚᱢᱚᱭ ᱟᱨ ᱚᱠᱛᱮ, ᱟᱹᱰᱤ ᱫᱟᱢᱟᱱᱟᱜ ᱥᱚᱢᱚᱭ ᱟᱨ ᱚᱠᱛᱮ ᱟᱢᱮ ᱮᱢ ᱠᱟᱣᱟᱫ ᱢᱮᱭᱟ, ᱪᱮᱫᱟᱜ ᱛᱮ ᱤᱥᱥᱚᱨᱟᱜ ᱠᱟᱛᱷᱟ ᱛᱤᱦᱤᱧ ᱟᱢᱮᱢ ᱟᱸᱡᱚᱢ ᱫᱟ᱾ ᱟᱫᱚ ᱟᱢᱟᱜ ᱡᱤᱭᱚᱱ ᱞᱟᱹᱜᱤᱫ ᱱᱚᱣᱟ ᱫᱚ ᱡᱩᱫᱤ ᱧᱮᱞ ᱦᱩᱭ ᱞᱮᱱᱠᱷᱟᱱ ᱟᱹᱰᱤ ᱵᱷᱟᱹᱜᱽ ᱟᱱᱟᱜ ᱟᱹᱛ ᱟᱨ ᱚᱠᱛᱮ ᱠᱟᱱᱟ᱾ ᱮᱱᱛᱮᱫ ᱡᱚᱛᱚ ᱠᱚ ᱱᱚᱝᱠᱟ ᱤᱥᱥᱚᱨᱟᱜ ᱠᱟᱛᱷᱟ ᱵᱩᱡᱷᱟᱹᱣ ᱞᱟᱹᱜᱤᱫ, ᱢᱚᱱ ᱚᱱᱛᱚᱨ ᱨᱮ ᱫᱚᱦᱚᱭ ᱞᱟᱹᱜᱤᱫ ᱵᱟᱠᱚ ᱧᱟᱢ ᱫᱟ᱾ ᱫᱷᱟᱹᱨᱛᱤ ᱛᱟᱲᱟᱢ ᱴᱩᱰᱟᱹᱝ ᱨᱮᱭᱟᱜ ᱟᱹᱣᱲᱤ ᱯᱟᱹᱛᱷᱟᱹᱣᱲᱤ ᱠᱟᱛᱷᱟ ᱠᱚ ᱟᱠᱚᱣᱟᱜ ᱢᱚᱱ ᱚᱱᱛᱚᱨ ᱨᱮᱠᱚ ᱨᱮᱵᱮᱫ ᱡᱚᱝ ᱠᱟᱱᱟ ᱟᱨ ᱚᱱᱠᱟ ᱛᱮᱜᱮ ᱠᱚ ᱛᱟᱲᱟᱢ ᱫᱟ᱾ ᱟᱫᱚ ᱛᱤᱦᱤᱧ ᱟᱢ ᱞᱟᱹᱜᱤᱫ ᱤᱥᱥᱚᱨᱟᱜ ᱠᱟᱛᱷᱟ ᱚᱠᱟ ᱫᱚ ᱛᱤᱦᱤᱧ ᱥᱚᱱᱚᱛ ᱥᱚᱥᱛᱚᱨ ᱯᱩᱛᱷᱤ ᱵᱟᱭᱵᱮᱞ ᱠᱷᱚᱡ ᱚᱠᱟ ᱵᱚᱱ ᱪᱮᱫ, ᱚᱱᱟ ᱟᱸᱡᱚᱢ ᱞᱟᱹᱜᱤᱫ ᱛᱤᱦᱤᱧ ᱟᱢ ᱥᱟᱯᱲᱟᱣ ᱢᱮᱱᱟᱢᱟ᱾ ᱟᱫᱚ ᱚᱱᱟ ᱵᱚᱫᱚᱞ ᱛᱮ ᱤᱥᱥᱚᱨ ᱵᱟᱵᱟ ᱟᱢ ᱜᱚᱲᱚ ᱟᱨ ᱵᱷᱚᱨ ᱟᱨ ᱫᱩᱞᱟᱹᱲ ᱟᱨ ᱫᱟᱭᱟ ᱟᱢᱟᱜ ᱜᱷᱟᱨᱚᱸᱡᱽ ᱨᱮ ᱡᱟᱹᱲᱤᱭᱟ ᱟᱨ ᱟᱢᱟᱜ ᱫᱷᱟᱹᱨᱛᱤ ᱛᱟᱲᱟᱢ ᱴᱩᱰᱟᱹᱝ ᱨᱮ ᱡᱚᱛᱚ ᱠᱟᱢᱠᱟᱡᱽ ᱨᱮᱭ ᱜᱚᱲᱚᱢᱟ᱾ ᱟᱫᱚ ᱟᱢ ᱴᱷᱮᱱ ᱱᱮᱦᱚᱨ ᱢᱮᱱᱟᱜᱼᱟ, ᱛᱤᱦᱤᱧᱟᱜ ᱱᱚᱣᱟ ᱦᱩᱰᱤᱧ ᱟᱨ ᱠᱷᱟᱴᱚ ᱢᱟᱪᱷᱟ ᱵᱷᱤᱰᱤᱭᱳ ᱮᱦᱚᱵ ᱠᱷᱚᱱ ᱢᱩᱪᱟᱹᱫ ᱦᱟᱹᱵᱤᱡ ᱧᱮᱞ ᱢᱮ᱾ ᱧᱮᱞ ᱢᱮ, ᱟᱹᱰᱤ ᱢᱚᱡᱽ ᱠᱟᱛᱷᱟᱢ ᱵᱟᱰᱟᱭᱟ ᱟᱨ ᱚᱱᱟ ᱠᱟᱛᱷᱟ ᱢᱚᱱ ᱚᱱᱛᱚᱨ ᱨᱮᱢ ᱫᱚᱦᱚ ᱞᱮᱠᱷᱟᱡ, ᱚᱱᱠᱟᱢ ᱦᱩᱫᱤᱥ ᱟᱨᱮᱢ ᱜᱟᱱᱰᱚᱱ ᱞᱮᱠᱷᱟᱡ, ᱚᱱᱠᱟᱢ ᱛᱟᱲᱟᱢ ᱞᱮᱠᱷᱟᱡ, ᱤᱥᱥᱚᱨ ᱵᱟᱵᱟ ᱟᱢ ᱟᱹᱭᱩᱨ ᱟᱨᱮ ᱥᱩᱛᱩᱜ ᱢᱮᱭᱟ ᱟᱨᱮ ᱜᱚᱲᱚ ᱟᱢᱟ᱾ ᱱᱚᱣᱟ ᱵᱷᱤᱰᱤᱭᱳ ᱫᱚ ᱩᱱᱠᱩ ᱞᱟᱹᱜᱤᱫ ᱠᱟᱱᱟ, ᱚᱠᱚᱭ ᱫᱚ ᱯᱨᱚᱵᱷᱩ ᱡᱤᱥᱩ ᱢᱟᱹᱥᱤ ᱟᱠᱚᱨᱮᱱ ᱵᱟᱵᱟᱧᱪᱟᱣᱤᱡ ᱢᱮᱱᱛᱮ ᱠᱚ ᱟᱸᱜᱚᱪ ᱠᱟᱫᱮ ᱟᱨ ᱥᱚᱱᱚᱛ ᱥᱚᱥᱛᱚᱨ ᱯᱩᱛᱷᱤ ᱵᱟᱭᱵᱮᱞ ᱨᱮᱭᱟᱜ ᱠᱟᱛᱷᱟ ᱠᱚ ᱟᱠᱚᱣᱟᱜ ᱢᱚᱱ ᱚᱱᱛᱚᱨ ᱨᱮ ᱫᱚᱦᱚ ᱥᱟᱱᱟᱭᱮᱫ ᱠᱚ ᱠᱟᱱ ᱩᱱᱠᱩ ᱞᱟᱹᱜᱤᱫ ᱠᱟᱱᱟ᱾ ᱡᱩᱫᱤ ᱱᱚᱣᱟ ᱠᱚ ᱢᱩᱫᱽ ᱨᱮᱱ ᱡᱩᱫᱤ ᱟᱢ ᱵᱟᱝ ᱠᱟᱱ ᱠᱷᱟᱡ ᱮᱢ, ᱫᱟᱭᱟ ᱠᱟᱛᱮ ᱟᱢ ᱴᱷᱮᱱ ᱱᱮᱦᱚᱨ ᱢᱮᱱᱟᱜᱼᱟ, ᱱᱚᱣᱟ ᱵᱷᱤᱰᱤᱭᱳ ᱫᱚ ᱟᱞᱚᱢ ᱧᱮᱞᱟ, ᱟᱢ ᱞᱟᱹᱜᱤᱫ ᱫᱚ ᱵᱟᱝ ᱠᱟᱱᱟ᱾ ᱱᱚᱣᱟ ᱫᱚ ᱩᱱᱠᱩ ᱞᱟᱹᱜᱤᱫ ᱠᱟᱱᱟ, ᱚᱠᱚᱭ ᱯᱨᱚᱵᱷᱩ ᱡᱤᱥᱩ ᱢᱟᱹᱥᱤ ᱟᱠᱚᱨᱮᱱ ᱵᱟᱵᱟᱧᱪᱟᱣᱤᱡ ᱢᱮᱱᱛᱮ ᱠᱚ ᱦᱚᱨᱚᱜ ᱠᱟᱫᱮᱭᱟ, ᱟᱛᱟᱝ ᱠᱟᱫᱮᱭᱟ ᱠᱚ ᱟᱨ ᱠᱚ ᱢᱟᱱᱚᱛ ᱫᱮ ᱠᱟᱱᱟ᱾ ᱱᱚᱣᱟ ᱟᱞᱯᱷᱟ ᱟᱨ ᱳᱢᱮᱜᱟ ᱥᱚᱢᱵᱟᱫ, ᱱᱚᱣᱟ ᱠᱚᱭᱡᱚᱝ ᱴᱤᱢ ᱨᱮᱭᱟᱜ ᱵᱷᱤᱰᱤᱭᱳ ᱯᱟᱹᱦᱤᱞ ᱫᱚᱢᱮᱢ ᱧᱮᱞ ᱫᱟ ᱟᱨ ᱵᱟᱢ ᱥᱟᱵᱥᱠᱨᱟᱭᱤᱵ ᱠᱟᱜᱼᱟ ᱥᱮ ᱟᱨᱦᱚᱸ ᱵᱷᱤᱰᱤᱭᱳ ᱠᱚ ᱧᱟᱢ ᱥᱟᱱᱟᱭᱮᱫ ᱢᱮ ᱠᱷᱟᱡ, ᱢᱟ ᱥᱟᱵᱥᱠᱨᱟᱭᱤᱵ ᱢᱮ, ᱞᱟᱭᱤᱠ ᱢᱮ, ᱥᱮᱭᱟᱨ ᱢᱮ ᱟᱨ ᱱᱚᱣᱟ ᱵᱷᱤᱰᱤᱭᱳ ᱤᱥᱥᱚᱨᱟᱜ ᱠᱟᱛᱷᱟ ᱢᱤᱫ ᱮᱴᱟᱜ ᱠᱚᱦᱚᱸ ᱵᱟᱰᱟᱭ ᱦᱚᱪᱚ ᱠᱚᱢ ᱟᱨ ᱩᱱᱠᱩ ᱴᱷᱮᱡ ᱡᱮᱢᱚᱱ ᱪᱟᱞᱟᱜ, ᱥᱮᱭᱟᱨ ᱢᱮ ᱟᱨ ᱚᱱᱠᱟ ᱞᱮᱠᱟᱛᱮ ᱤᱥᱥᱚᱨᱟᱜ ᱠᱟᱛᱷᱟ ᱫᱚ ᱢᱟ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱢ ᱦᱚᱸ ᱯᱟᱥᱱᱟᱣ ᱠᱟᱜ ᱢᱮ, ᱡᱮᱢᱚᱱ ᱟᱢᱮ ᱫᱟᱭᱟᱣᱟᱢ, ᱡᱮᱢᱚᱱ ᱟᱢᱮ ᱜᱚᱲᱚᱣᱟᱢ ᱟᱨᱮ ᱵᱷᱚᱨᱟᱢ ᱟᱨ ᱟᱢᱟᱜ ᱡᱤᱭᱚᱱ ᱨᱮ ᱤᱥᱥᱚᱨᱟᱜ ᱱᱚᱡᱚᱨ ᱡᱮᱢᱚᱱ ᱛᱟᱦᱮᱱ᱾ ᱛᱚᱵᱮ ᱵᱟᱝ ᱵᱤᱞᱚᱢ ᱠᱟᱛᱮ ᱫᱮᱞᱟ ᱤᱥᱥᱚᱨᱟᱜ ᱠᱟᱛᱷᱟ ᱠᱷᱚᱡ ᱵᱚᱱ ᱪᱮᱫᱟ, ᱵᱷᱤᱰᱤᱭᱳ ᱞᱟᱦᱟ ᱥᱮᱫ ᱧᱮᱞ ᱢᱮ᱾ ᱢᱟᱹᱥᱤ ᱨᱮ ᱫᱩᱞᱟᱹᱲᱤᱭᱟᱹ ᱵᱚᱭᱦᱟ ᱟᱨ ᱢᱤᱥᱨᱟ, ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱢᱟ ᱦᱩᱫᱤᱥ ᱢᱮ ᱟᱢ, ᱛᱤᱦᱤᱧ ᱫᱷᱟᱹᱵᱤᱡ ᱤᱥᱥᱚᱨ ᱵᱟᱵᱟ ᱟᱢᱮ ᱜᱚᱲᱚ ᱟᱠᱟᱫ ᱢᱮᱭᱟ, ᱟᱢᱟᱜ ᱜᱷᱟᱨᱚᱸᱡᱽ ᱦᱚᱸᱭ ᱨᱩᱠᱷᱤᱭᱟᱹ ᱟᱨᱮ ᱡᱚᱜᱟᱲ ᱡᱚᱛᱚᱱ ᱠᱟᱜᱼᱟ, ᱟᱨ ᱟᱯᱮ ᱡᱚᱛᱚ ᱠᱚ ᱢᱚᱡᱽ ᱜᱮᱭ ᱫᱚᱦᱚ ᱟᱠᱟᱫ ᱯᱮᱭᱟ, ᱟᱨᱮ ᱫᱩᱞᱟᱹᱲᱮᱫ ᱯᱮ ᱠᱟᱱᱟ, ᱟᱭᱟᱜ ᱫᱟᱭᱟ ᱞᱟᱛᱟᱨ ᱨᱮ ᱟᱯᱮ ᱡᱚᱛᱚ ᱠᱚᱭ ᱫᱚᱦᱚ ᱟᱠᱟᱫ ᱯᱮᱭᱟ᱾ ᱟᱫᱚ ᱱᱤᱭᱟᱹ ᱚᱠᱛᱮ ᱨᱮ ᱡᱩᱫᱤ ᱟᱢ ᱴᱷᱮᱱ ᱦᱚᱸ ᱵᱟᱭᱵᱮᱞ ᱢᱮᱱᱟᱜ ᱠᱷᱟᱡ, ᱢᱟ ᱛᱚᱵᱮ ᱟᱢ ᱦᱚᱸ ᱯᱟᱲᱦᱟᱣ ᱢᱮ, ᱟᱨ ᱵᱟᱠᱷᱟᱡ ᱠᱟᱜᱚᱡᱽ ᱠᱚᱞᱚᱢ ᱢᱮᱱᱟᱜ ᱠᱷᱟᱡ ᱚᱞ ᱫᱚᱦᱚ ᱠᱟᱢ, ᱟᱨ ᱵᱟᱝᱠᱷᱟᱡ ᱢᱟ ᱢᱚᱱᱮ ᱞᱟᱜᱟᱣ ᱠᱟᱛᱮ ᱞᱩᱛᱩᱨ ᱵᱤᱫ ᱠᱟᱛᱮ ᱟᱸᱡᱚᱢ ᱢᱮ ᱱᱚᱣᱟ ᱤᱥᱥᱚᱨᱟᱜ ᱠᱟᱛᱷᱟ᱾ ᱛᱤᱦᱤᱧ ᱫᱮᱞᱟ ᱚᱱᱟ ᱠᱟᱛᱷᱟ ᱠᱷᱚᱡ ᱪᱮᱫ ᱨᱮᱭᱟᱜ ᱟᱨ ᱚᱱᱟ ᱜᱟᱞᱢᱟᱨᱟᱣ ᱥᱮᱫ ᱞᱮᱠᱟᱛᱮ, ᱚᱱᱟ ᱨᱚᱯᱚᱲ ᱥᱮᱫ ᱞᱮᱠᱟᱛᱮ, ᱚᱱᱟ ᱵᱷᱮᱫ ᱵᱷᱟᱸᱜᱟᱣ ᱥᱮᱫ ᱞᱮᱠᱟᱛᱮ ᱫᱮᱞᱟ ᱵᱚᱱ ᱪᱮᱫᱟ ᱚᱱᱟ ᱠᱟᱛᱷᱟ ᱟᱵᱚᱣᱟᱜ ᱡᱤᱭᱚᱱ ᱞᱟᱹᱜᱤᱫ ᱪᱮᱫ ᱮ ᱢᱮᱱᱫᱟ᱾ ᱥᱚᱱᱚᱛ ᱥᱟᱥᱛᱚᱨ ᱯᱩᱛᱷᱤ ᱵᱟᱭᱵᱮᱞ ᱠᱷᱚᱡ ᱢᱤᱫᱴᱮᱡ ᱯᱟᱴ ᱵᱚᱱ ᱯᱟᱲᱦᱟᱣᱟ, ᱟᱨ ᱚᱱᱟ ᱫᱚᱵᱚᱱ ᱧᱟᱢᱟ ᱡᱳᱭᱮᱞ ᱱᱟᱵᱤ ᱯᱩᱛᱷᱤ ᱫᱚᱥᱟᱨ ᱦᱟᱹᱴᱤᱧ ᱟᱨ ᱯᱟᱲᱦᱟᱣ ᱛᱮᱫ ᱫᱚ 25 ᱠᱟᱹᱞᱤ᱾ ᱚᱸᱰᱮ ᱚᱞ ᱠᱟᱱᱟ, ᱱᱚᱸᱰᱮ ᱢᱮᱱᱫᱟ, "ᱚᱱᱟ ᱠᱚ ᱥᱮᱨᱢᱟ ᱨᱮᱭᱟᱜ ᱤᱧ ᱨᱩᱣᱟᱹᱲ ᱯᱮᱭᱟ, ᱚᱱᱮ ᱚᱱᱟ ᱠᱚ ᱨᱮᱭᱟᱜ ᱫᱚᱠᱚ ᱡᱚᱢ ᱠᱮᱫ ᱫᱚᱫᱚᱱ ᱯᱩᱦᱩ ᱠᱚ, ᱡᱟᱞ ᱡᱟᱞ ᱛᱮ ᱡᱚᱡᱚᱢ ᱠᱚ, ᱨᱮᱦᱮᱫ ᱥᱤᱱᱫᱮᱫ ᱡᱚᱡᱚᱢ ᱠᱚ ᱟᱨ ᱡᱚᱢ ᱴᱷᱩᱴᱠᱩᱫ ᱯᱩᱦᱩ ᱠᱚ᱾ ᱤᱧ ᱨᱮᱱ ᱢᱟᱨᱟᱝ ᱯᱷᱟᱹᱫ ᱠᱚᱜᱮ ᱚᱱᱮ ᱚᱱᱟ ᱠᱚᱧ ᱠᱩᱞ ᱠᱮᱫ ᱠᱚ ᱟᱯᱮ ᱛᱟᱞᱟᱨᱮ᱾" ᱟᱨ ᱱᱚᱣᱟ ᱵᱷᱮᱫ ᱡᱩᱫᱤ ᱵᱷᱟᱸᱜᱟᱣ ᱦᱩᱭ ᱞᱮᱱ ᱠᱷᱟᱡ, ᱱᱚᱸᱰᱮ ᱢᱮᱱᱫᱟ, ᱟᱢᱟᱜ ᱚᱠᱟ ᱱᱚᱥᱴᱚ ᱠᱟᱱ, ᱚᱱᱟ ᱠᱚᱫᱚᱧ ᱮᱢ ᱦᱟᱞᱟᱣᱟᱢᱟ᱾ ᱟᱢᱟᱜ ᱚᱠᱟ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱚᱠᱟ ᱱᱚᱥᱴᱚ ᱠᱟᱱ ᱥᱮ ᱚᱠᱟ ᱟᱫ ᱠᱟᱱ, ᱥᱮ ᱟᱢᱟᱜ ᱪᱟᱥᱵᱟᱥ ᱠᱚ, ᱱᱚᱸᱰᱮ ᱢᱮᱱᱫᱟ, ᱚᱠᱟ ᱯᱩᱦᱩ ᱠᱚᱠᱚ ᱡᱚᱢ ᱠᱮᱫ ᱥᱮ ᱱᱚᱥᱴᱚᱭᱮᱱ ᱛᱟᱢ, ᱡᱟᱞ ᱡᱟᱞ ᱛᱮᱠᱚ ᱡᱚᱢ ᱠᱮᱫᱟ ᱟᱨ ᱚᱱᱟ ᱫᱚᱠᱚ ᱵᱮᱨᱵᱟᱫ ᱪᱟᱵᱟ ᱠᱮᱫ ᱛᱟᱢᱟ᱾ ᱫᱷᱟᱹᱨᱛᱤ ᱛᱟᱲᱟᱢ ᱴᱩᱰᱟᱹᱝ ᱨᱮ ᱟᱢᱟᱜ ᱪᱮᱫ ᱠᱚ ᱛᱟᱦᱮᱸ ᱠᱟᱱ ᱛᱟᱢᱟ, ᱚᱱᱟ ᱫᱚ ᱩᱱᱠᱩ ᱯᱩᱦᱩ ᱠᱚᱠᱚ, ᱡᱩᱫᱤ ᱪᱟᱥ ᱛᱟᱦᱮᱸ ᱠᱟᱱ ᱠᱷᱟᱡ, ᱯᱩᱦᱩ ᱠᱚᱠᱚ ᱡᱚᱢ ᱠᱮᱫᱟ, ᱯᱩᱦᱩ ᱠᱚᱠᱚ ᱡᱚᱢ ᱠᱮᱫᱟ, ᱩᱱᱠᱩ ᱛᱤᱡᱩ ᱠᱚᱠᱚ ᱡᱚᱢ ᱱᱚᱥᱴᱚ ᱠᱮᱫᱟ᱾ ᱟᱨ ᱢᱮᱱᱫᱟᱭ, ᱚᱱᱠᱟ ᱚᱱᱠᱟᱛᱮ ᱡᱚᱛᱚ ᱟᱢᱟᱜ ᱫᱚ ᱱᱚᱥᱴᱚ ᱪᱟᱵᱟᱭᱮᱱᱟ᱾ ᱢᱮᱱᱫᱟᱭ, ᱟᱯᱮ ᱛᱟᱞᱟᱨᱮ ᱯᱷᱟᱹᱫ ᱠᱚᱧ ᱠᱩᱞ ᱠᱚᱣᱟ, ᱟᱯᱮ ᱛᱟᱞᱟᱨᱮ ᱯᱷᱟᱹᱫ ᱠᱚᱧ ᱠᱩᱞ ᱠᱚᱣᱟ, ᱡᱮᱢᱚᱱ ᱟᱯᱮ ᱫᱚ ᱡᱚᱛᱚᱣᱟᱜ ᱨᱮᱦᱚᱸ ᱥᱟᱛ ᱫᱚᱵᱚᱲᱤᱧ ᱮᱢ ᱦᱟᱞᱟᱣ ᱯᱮ, ᱡᱮᱢᱚᱱ ᱟᱯᱮᱭᱟᱜ ᱚᱠᱟ ᱱᱚᱥᱴᱚ ᱟᱠᱟᱱ, ᱚᱱᱟ ᱠᱚ ᱨᱮᱭᱟᱜ ᱫᱚ ᱥᱟᱛ ᱫᱚᱵᱚᱲ ᱟᱨᱦᱚᱸᱧ ᱮᱢᱟᱣ ᱯᱮ᱾ ᱱᱚᱣᱟ ᱯᱟᱴ ᱨᱮ ᱯᱟᱲᱦᱟᱣ ᱠᱟᱛᱮ ᱵᱚᱱ ᱵᱩᱡᱷᱟᱹᱣ ᱫᱟᱲᱮᱭᱟᱜ ᱠᱟᱱᱟ, ᱟᱢᱟᱜ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱚᱠᱟ ᱫᱚ ᱟᱫ ᱟᱠᱟᱱ, ᱚᱠᱟ ᱫᱚ ᱱᱚᱥᱴᱚ ᱟᱠᱟᱱ, ᱚᱠᱟ ᱫᱚ ᱵᱮᱨᱵᱟᱫ ᱪᱟᱵᱟᱭᱮᱱ, ᱢᱮᱱᱫᱟᱭ, ᱚᱱᱟ ᱠᱚ ᱵᱚᱫᱚᱞ ᱛᱮᱧ ᱮᱢᱟᱣ ᱯᱮᱭᱟ᱾ ᱚᱱᱟ ᱤᱭᱟᱹᱛᱮ ᱯᱷᱟᱹᱫ ᱠᱚ ᱟᱯᱮ ᱠᱚ ᱛᱟᱞᱟᱨᱤᱧ ᱫᱚᱦᱚ ᱟᱠᱟᱫ ᱠᱚᱣᱟ, ᱡᱮᱢᱚᱱ ᱟᱯᱮᱭᱟᱜ ᱫᱩᱠ ᱛᱟᱠᱞᱤᱯ, ᱡᱮᱢᱚᱱ ᱟᱯᱮᱭᱟᱜ ᱢᱩᱥᱠᱤᱞᱟᱜ ᱠᱚ ᱧᱮᱞ, ᱟᱨ ᱚᱱᱟ ᱨᱮᱭᱟᱜ ᱥᱟᱛ ᱫᱚᱵᱚᱲᱤᱧ ᱮᱢᱟᱣ ᱯᱮᱭᱟ, ᱚᱱᱟ ᱨᱮᱭᱟᱜ ᱤᱧ ᱮᱢ ᱦᱟᱞᱟᱣ ᱯᱮᱭᱟ᱾ ᱚᱱᱟ ᱚᱠᱟ ᱱᱚᱥᱴᱚ ᱟᱠᱟᱱ ᱛᱟᱯᱮ, ᱚᱠᱟ ᱟᱫ ᱠᱟᱱ ᱛᱟᱯᱮ, ᱚᱱᱟ ᱠᱚ ᱯᱮ ᱧᱟᱢ ᱨᱩᱣᱟᱹᱲᱟ᱾ ᱟᱫᱚ ᱢᱟᱹᱥᱤ ᱨᱮ ᱫᱩᱞᱟᱹᱲᱤᱭᱟᱹ ᱵᱚᱭᱦᱟ ᱢᱤᱥᱨᱟ, ᱛᱤᱦᱤᱧ ᱡᱩᱫᱤ ᱦᱩᱫᱤᱥ ᱟᱨ ᱜᱟᱱᱰᱚᱱ ᱦᱩᱭ ᱞᱮᱱ ᱠᱷᱟᱡ, ᱪᱮᱫ ᱱᱚᱣᱟ ᱯᱟᱴ ᱨᱮ ᱤᱥᱥᱚᱨᱮ ᱢᱮᱱᱫᱟ ᱮᱢᱚᱜ ᱞᱟᱹᱜᱤᱫ? ᱟᱫᱚ ᱥᱟᱹᱨᱤᱜᱮ ᱤᱥᱥᱚᱨ ᱫᱚᱭ ᱮᱢᱚᱜ ᱠᱟᱱᱟ ᱥᱮ ᱵᱟᱭ ᱮᱢᱚᱜ ᱠᱟᱱᱟ, ᱱᱚᱣᱟ ᱵᱟᱵᱚᱛ ᱨᱮ ᱵᱟᱰᱟᱭ ᱡᱚᱝ ᱟᱹᱰᱤ ᱡᱟᱹᱨᱩᱲ ᱜᱮᱭᱟ᱾ ᱟᱫᱚ ᱛᱤᱦᱤᱧ ᱤᱧ ᱱᱚᱣᱟ ᱯᱟᱴ ᱠᱷᱚᱡ ᱵᱩᱡᱷᱟᱹᱣ ᱨᱮᱭᱟᱜ ᱤᱧ ᱠᱩᱨᱩᱢᱩᱴᱩᱭᱟ, ᱥᱚᱱᱚᱛ ᱥᱚᱥᱛᱚᱨ ᱯᱩᱛᱷᱤ ᱨᱮᱭᱟᱜ ᱢᱤᱢᱤᱫ ᱠᱟᱛᱷᱟ ᱠᱚ ᱠᱷᱚᱡ ᱵᱩᱡᱷᱟᱹᱣ ᱨᱮᱭᱟᱜ ᱤᱧ ᱠᱩᱨᱩᱢᱩᱴᱩᱭ ᱛᱟᱵᱚᱱᱟ᱾ ᱤᱥᱥᱚᱨ ᱫᱚ ᱪᱮᱫ ᱟᱵᱚᱭ ᱮᱢᱟᱣᱵᱚᱱ ᱠᱟᱱᱟ ᱛᱮᱦᱮᱧ ᱥᱮ ᱵᱟᱭ ᱮᱢᱟᱣᱵᱚᱱ ᱠᱟᱱᱟ, ᱥᱮ ᱮᱠᱮᱱ ᱠᱟᱛᱷᱟ ᱛᱮᱫ ᱠᱟᱱᱟ? ᱟᱫᱚᱧ ᱞᱟᱹᱭ ᱠᱮᱭᱟ, ᱤᱥᱥᱚᱨ ᱠᱷᱟᱹᱴᱤ ᱜᱮ ᱮᱢᱚᱜ ᱠᱟᱱᱟ᱾ ᱛᱤᱦᱤᱧ ᱦᱚᱸ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱭᱢᱟ ᱵᱚᱭᱦᱟ ᱢᱤᱥᱨᱟ ᱠᱚᱣᱟᱜ ᱜᱩᱦᱟ ᱥᱮᱫ ᱞᱮᱠᱟᱛᱮ ᱵᱟᱰᱟᱭᱚᱜ ᱠᱟᱱᱟ, ᱤᱥᱥᱚᱨ ᱫᱚᱭ ᱮᱢᱟᱣᱟᱠᱚ ᱠᱟᱱᱟ᱾ ᱜᱷᱟᱨᱚᱸᱡᱽ ᱨᱮ ᱡᱩᱫᱤ ᱨᱩᱣᱟᱹ ᱦᱟᱹᱥᱩ ᱦᱩᱭᱩᱜ ᱠᱟᱱ ᱠᱷᱟᱡ, ᱚᱱᱟ ᱨᱮᱭ ᱵᱩᱜᱤᱭᱮᱫ ᱠᱚ ᱠᱟᱱᱟ᱾ ᱡᱩᱨᱤᱯᱟᱹᱨᱤ ᱨᱮ ᱮᱯᱮᱨ ᱦᱮᱸᱰᱮᱡ ᱦᱩᱭᱩᱜ ᱠᱟᱱ ᱠᱷᱟᱡ, ᱚᱱᱟ ᱨᱮᱭ ᱡᱩᱛᱮᱫ ᱠᱤᱱᱟᱹ᱾ ᱜᱤᱫᱽᱨᱟᱹ ᱠᱚ ᱠᱟᱛᱷᱟ ᱵᱟᱠᱚ ᱟᱸᱡᱚᱢᱮᱫ ᱠᱟᱱ ᱠᱷᱟᱡ, ᱠᱚᱭ ᱡᱚᱝ ᱟᱨ ᱥᱩᱞᱦᱟ ᱥᱮᱫ ᱞᱮᱠᱟᱛᱮ ᱜᱤᱫᱽᱨᱟᱹ ᱠᱚ ᱠᱟᱛᱷᱟ ᱠᱚ ᱟᱸᱡᱚᱢ ᱫᱟ᱾ ᱡᱟᱦᱟᱸᱭᱟᱜ ᱠᱩᱠᱷᱤ ᱵᱚᱱᱫ ᱠᱟᱱ ᱠᱷᱟᱡ, ᱤᱥᱥᱚᱨ ᱵᱟᱵᱟ ᱫᱚ ᱜᱤᱫᱟᱹᱨ ᱯᱤᱫᱟᱹᱨ ᱨᱮᱭᱟᱜ ᱵᱚᱨᱫᱟᱱᱮ ᱮᱢᱟᱣᱟᱠᱤᱱ ᱠᱟᱱᱟ᱾ ᱟᱨ ᱚᱱᱠᱟ ᱞᱮᱠᱟ ᱜᱷᱟᱨᱚᱸᱡᱽ ᱨᱮ ᱟᱭᱢᱟ ᱟᱭᱢᱟ ᱨᱚᱠᱚᱢᱟᱜ ᱚᱠᱟ ᱢᱩᱥᱠᱤᱞ ᱟᱨ ᱛᱟᱠᱞᱤᱯ ᱟᱨ ᱠᱚᱥᱴᱚ ᱠᱚ ᱦᱩᱭᱩᱜ ᱠᱟᱱ, ᱚᱱᱟ ᱠᱚ ᱤᱥᱥᱚᱨᱮ ᱡᱩᱛ ᱫᱟ᱾ ᱠᱷᱤᱡᱩᱜ ᱯᱟᱹᱛᱭᱟᱹᱜ ᱦᱩᱭᱩᱜ ᱛᱟᱢᱟ᱾ ᱟᱫᱚ ᱛᱮᱞᱟ ᱛᱮᱦᱮᱧ ᱪᱮᱫ ᱤᱥᱥᱚᱨ ᱫᱚ ᱮᱢᱚᱜ ᱠᱟᱱᱟ ᱥᱮ ᱵᱟᱭ ᱮᱢᱚᱜ ᱠᱟᱱᱟ, ᱚᱱᱟ ᱵᱟᱵᱚᱛ ᱨᱮ ᱵᱟᱭᱵᱮᱞ ᱠᱷᱚᱡ ᱢᱤᱫ ᱦᱚᱲᱟᱜ ᱠᱟᱛᱷᱟ ᱵᱚᱱ ᱟᱸᱡᱚᱢᱟ, ᱵᱟᱭᱵᱮᱞ ᱠᱷᱚᱡ ᱢᱤᱫ ᱦᱚᱲᱟᱜ ᱥᱟᱹᱨᱤ ᱡᱤᱭᱚᱱ ᱜᱷᱚᱴᱚᱱᱟ ᱵᱟᱵᱚᱛ ᱨᱮᱵᱚᱱ ᱟᱸᱡᱚᱢᱟ᱾ ᱟᱨ ᱩᱱᱤ ᱫᱚᱵᱚᱱ ᱧᱟᱢ ᱠᱮᱭᱟ ᱡᱚᱵ ᱨᱮᱭᱟᱜ ᱯᱩᱛᱷᱤ ᱠᱷᱚᱱ, ᱢᱮᱛᱟᱜ ᱢᱮ ᱩᱱᱤ ᱡᱚᱵᱟᱜ ᱡᱤᱭᱚᱱ ᱜᱷᱚᱴᱚᱱᱟ ᱜᱮ᱾ ᱡᱚᱵ ᱫᱚ ᱢᱤᱫᱴᱮᱱ ᱟᱹᱰᱤ ᱠᱤᱥᱟᱹᱬ ᱟᱨ ᱫᱷᱚᱨᱚᱢ ᱦᱚᱲ ᱟᱨ ᱤᱥᱥᱚᱨᱟᱜ ᱦᱩᱠᱩᱢ ᱠᱚᱭ ᱵᱟᱛᱟᱣᱮᱫ ᱠᱟᱱ ᱛᱟᱦᱮᱸᱱᱟ᱾ ᱢᱮᱛᱟᱜ ᱢᱮ ᱢᱤᱫᱴᱮᱱ ᱦᱩᱠᱩᱢ ᱵᱟᱛᱟᱣ ᱦᱚᱲᱮ ᱛᱟᱦᱮᱸ ᱠᱟᱱᱟ᱾ ᱟᱨ ᱩᱱᱤᱭᱟᱜ ᱜᱷᱟᱨᱚᱸᱡᱽ ᱨᱮ ᱡᱚᱛᱚᱣᱟᱜ ᱛᱮ ᱢᱮᱛᱟᱜ ᱢᱮ ᱯᱚᱨᱤᱯᱩᱨᱩᱱ ᱛᱟᱦᱮᱸ ᱠᱟᱱᱟ᱾ ᱡᱚᱢ ᱧᱩ, ᱟᱨ ᱩᱱ ᱢᱟᱨᱮ ᱥᱚᱢᱚᱭ ᱚᱠᱛᱮ ᱨᱮᱫᱚ ᱜᱟᱹᱭ ᱰᱟᱝᱨᱟ, ᱢᱤᱦᱩ ᱢᱮᱨᱚᱢ, ᱜᱟᱫᱷᱟ, ᱥᱟᱫᱚᱢ ᱠᱚᱠᱚ ᱛᱟᱦᱮᱸ ᱠᱟᱱᱟ᱾ ᱟᱨ ᱟᱹᱰᱤ ᱠᱤᱥᱟᱹᱬ ᱦᱚᱲᱮ ᱛᱟᱦᱮᱸ ᱠᱟᱱᱟ, ᱤᱥᱥᱚᱨᱮ ᱵᱚᱛᱚᱨᱟᱭ ᱠᱟᱱ ᱛᱟᱦᱮᱸᱧᱟ, ᱟᱹᱰᱤ ᱢᱚᱡᱽ ᱢᱚᱡᱽ ᱚᱲᱟᱜ ᱛᱟᱦᱮᱸ ᱠᱟᱱ ᱛᱟᱭᱟ᱾ ᱟᱨ ᱟᱹᱠᱤᱱ ᱡᱩᱨᱤᱯᱟᱹᱨᱤ ᱟᱹᱰᱤ ᱢᱚᱡᱽ ᱠᱤᱱ ᱛᱟᱦᱮᱸ ᱠᱟᱱᱟ, ᱦᱮᱞᱢᱮᱞ, ᱟᱨ ᱜᱤᱫᱽᱨᱟᱹ ᱠᱚ ᱩᱱᱤᱭᱟᱜ ᱠᱟᱛᱷᱟ ᱠᱚ ᱟᱸᱡᱚᱢᱮᱫ ᱠᱟᱱ ᱛᱟᱦᱮᱸᱧᱟ᱾ ᱟᱨ ᱜᱤᱫᱽᱨᱟᱹ ᱠᱚ ᱟᱹᱰᱤ ᱢᱚᱡᱽ ᱢᱚᱡᱽ ᱠᱚ ᱛᱟᱦᱮᱸ ᱠᱟᱱ ᱛᱟᱭᱟ, ᱢᱚᱡᱽ ᱢᱚᱡᱽ ᱠᱚᱲᱟ ᱜᱤᱫᱽᱨᱟᱹ ᱠᱚ, ᱢᱚᱡᱽ ᱢᱚᱡᱽ ᱠᱩᱲᱤ ᱜᱤᱫᱽᱨᱟᱹ ᱠᱚ ᱩᱱᱤ ᱨᱮᱱ ᱠᱚ ᱛᱟᱦᱮᱸ ᱠᱟᱱᱟ᱾ ᱢᱮᱛᱟᱜ ᱢᱮ, ᱡᱚᱵᱟᱜ ᱜᱷᱟᱨᱚᱸᱡᱽ ᱫᱚ ᱟᱹᱰᱤ ᱥᱩᱞᱩᱠ ᱜᱷᱟᱨᱚᱸᱡᱽ, ᱟᱹᱰᱤ ᱨᱟᱹᱥᱠᱟᱹ ᱜᱷᱟᱨᱚᱸᱡᱽ, ᱡᱚᱢ ᱧᱩᱣᱟᱜ ᱛᱮ ᱯᱮᱨᱮᱡ ᱟᱠᱟᱱ ᱛᱟᱦᱮᱸ ᱠᱟᱱᱟ, ᱥᱩᱞᱩᱠ ᱥᱟᱱᱛᱤ ᱨᱮᱭᱟᱜ ᱜᱷᱟᱨᱚᱸᱡᱽ ᱛᱟᱦᱮᱸ ᱠᱟᱱᱟ᱾ ᱟᱹᱰᱤ ᱢᱚᱡᱽ ᱪᱟᱞᱟᱜ ᱠᱟᱱ ᱛᱟᱦᱮᱸᱧᱟ ᱡᱚᱵᱟᱜ ᱫᱤᱱᱟᱹᱢ ᱫᱤᱱ ᱫᱚ, ᱟᱹᱰᱤ ᱢᱚᱡᱽ ᱯᱟᱨᱚᱢᱚᱜ ᱠᱟᱱ ᱛᱟᱦᱮᱸᱧᱟ᱾ ᱟᱪᱠᱟ ᱜᱮ ᱡᱚᱵᱟᱜ ᱡᱤᱭᱚᱱ ᱨᱮ ᱢᱩᱥᱠᱤᱞ ᱦᱮᱡ ᱜᱚᱫ ᱮᱱᱟ᱾ ᱟᱨ ᱩᱱᱤ ᱡᱚᱵᱟᱜ ᱢᱤᱫᱴᱮᱱ ᱟᱹᱨᱤᱪᱟᱹᱞᱤ ᱥᱮ ᱡᱚᱵᱟᱜ ᱢᱤᱫᱴᱮᱱ ᱢᱟᱨᱟᱝ ᱦᱮᱣᱟ ᱫᱚ ᱪᱮᱫ ᱛᱟᱦᱮᱸ ᱠᱟᱱ ᱛᱟᱭᱟ, ᱟᱫᱚᱛ ᱫᱚ ᱪᱮᱫ ᱛᱟᱦᱮᱸ ᱠᱟᱱ ᱛᱟᱭᱟ? ᱥᱮᱛᱟᱜ ᱛᱤᱠᱤᱱ ᱤᱥᱥᱚᱨᱮ ᱜᱩᱱ ᱢᱟᱱᱟᱣ ᱰᱚᱵᱚᱜ ᱡᱚᱦᱟᱨᱮᱭᱟ, ᱢᱮᱛᱟᱜ ᱢᱮ ᱤᱥᱥᱚᱨ ᱴᱷᱮᱡ ᱮ ᱠᱚᱭ ᱡᱚᱝᱟ ᱟᱨ ᱩᱱᱤᱭᱟᱜ ᱠᱟᱛᱷᱟ ᱠᱚᱭ ᱟᱸᱡᱚᱢᱟ, ᱩᱱᱤᱭᱟᱜ ᱠᱟᱛᱷᱟ ᱠᱚ ᱢᱚᱱ ᱚᱱᱛᱚᱨ ᱨᱮᱭ ᱫᱚᱦᱚᱭ ᱛᱟᱭᱟ ᱟᱨ ᱚᱱᱟ ᱠᱚ ᱞᱟᱹᱜᱤᱫ ᱮ ᱦᱩᱫᱤᱥ ᱜᱟᱱᱰᱚᱱᱮᱫ ᱠᱟᱱ ᱛᱟᱦᱮᱸᱧᱟ᱾ ᱢᱮᱛᱟᱜ ᱢᱮ ᱫᱤᱱᱟᱹᱢ ᱜᱮ ᱩᱱᱤ ᱫᱚ ᱥᱮᱛᱟᱜ ᱛᱤᱠᱤᱱᱮ ᱠᱚᱭ ᱡᱚᱝᱟ, ᱩᱱᱤᱭᱟᱜ ᱠᱟᱛᱷᱟ ᱠᱚ ᱢᱚᱱ ᱚᱱᱛᱚᱨ ᱨᱮᱭ ᱫᱚᱦᱚᱭᱟ ᱟᱨ ᱚᱠᱟ ᱤᱥᱥᱚᱨᱟᱜ ᱦᱩᱠᱩᱢ ᱠᱟᱱ ᱚᱱᱟ ᱠᱚᱭ ᱵᱟᱛᱟᱣᱮᱫ ᱠᱟᱱ ᱛᱟᱦᱮᱸᱧᱟ᱾ ᱢᱮᱛᱟᱜ ᱢᱮ ᱵᱟᱹᱲᱤᱡᱟᱜ ᱩᱱᱤ ᱦᱚᱛᱮᱛᱮ ᱵᱟᱝ ᱦᱩᱭᱩᱜ ᱠᱟᱱ ᱛᱟᱦᱮᱸᱧᱟ᱾ ᱞᱚᱴ ᱜᱷᱩᱴᱤ ᱠᱟᱹᱢᱤ ᱥᱮᱫ ᱵᱟᱭ ᱪᱟᱞᱟᱜ ᱠᱟᱱ ᱛᱟᱦᱮᱸᱧᱟ, ᱮᱲᱮ ᱯᱷᱟᱹᱥᱤᱭᱟᱹᱨᱟᱜ ᱠᱟᱹᱢᱤ ᱥᱮᱫ ᱵᱟᱭ ᱪᱟᱞᱟᱜ ᱠᱟᱱ ᱛᱟᱦᱮᱸᱧᱟ, ᱵᱟᱹᱲᱤᱡ ᱵᱟᱹᱲᱤᱡᱟᱜ ᱟᱡ ᱵᱟᱭ ᱨᱚᱲᱮᱫ ᱠᱟᱱ ᱛᱟᱦᱮᱸᱧᱟ, ᱵᱟᱹᱲᱤᱡ ᱜᱟᱛᱮ ᱠᱚ ᱛᱩᱞᱩᱡ ᱵᱟᱭ ᱜᱟᱛᱮᱜ ᱠᱟᱱ ᱛᱟᱦᱮᱸᱧᱟ, ᱵᱟᱹᱲᱤᱡ ᱴᱷᱟᱹᱭ ᱟᱨ ᱡᱟᱭᱜᱟ ᱨᱮ ᱵᱟᱭ ᱫᱟᱬᱟᱱ ᱠᱟᱱ ᱛᱟᱦᱮᱸᱧᱟ, ᱵᱟᱹᱲᱤᱡ ᱠᱟᱹᱢᱤ ᱩᱱᱤ ᱦᱚᱛᱮᱛᱮ ᱵᱟᱝ ᱦᱩᱭᱩᱜ ᱠᱟᱱ ᱛᱟᱦᱮᱸᱧᱟ᱾ ᱛᱚᱵᱮ ᱮᱱ ᱨᱮᱦᱚᱸ ᱡᱚᱵᱟᱜ ᱡᱤᱭᱚᱱ ᱨᱮ ᱪᱮᱫ ᱦᱩᱭᱱᱟ? ᱢᱤᱫᱴᱮᱡ ᱢᱟᱨᱟᱝ ᱢᱩᱥᱠᱤᱞᱟᱜ ᱦᱮᱡ ᱮᱱᱟ᱾ ᱩᱱᱤ ᱨᱮᱱ ᱛᱤᱱᱟᱹᱜ ᱡᱟᱱᱣᱟᱨ ᱠᱚᱠᱚ ᱛᱟᱦᱮᱸ ᱠᱟᱱᱟ, ᱢᱮᱛᱟᱜ ᱢᱮ ᱜᱟᱫᱷᱟ, ᱥᱟᱫᱚᱢ, ᱵᱷᱤᱰᱤ, ᱢᱮᱨᱚᱢ, ᱜᱚᱡ ᱮᱱ ᱛᱟᱭᱟ ᱠᱚ, ᱜᱚᱡ ᱮᱱ ᱛᱟᱭᱟ ᱠᱚ ᱩᱱᱤ ᱨᱮᱱ ᱡᱟᱱᱣᱟᱨ ᱠᱚ᱾ ᱮᱱ ᱨᱮᱦᱚᱸ ᱯᱟᱹᱦᱤᱞ ᱫᱤᱱ ᱫᱚ ᱛᱷᱚᱲᱟ ᱜᱟᱱ ᱠᱚ ᱜᱚᱡ ᱮᱱᱟ, ᱮᱱ ᱨᱮᱦᱚᱸ ᱩᱱᱤ ᱡᱚᱵ ᱫᱚ ᱥᱮᱛᱟᱜ ᱛᱤᱠᱤᱱ ᱟᱹᱭᱩᱵ ᱮ ᱠᱚᱭ ᱡᱚᱝᱟ ᱟᱨ ᱤᱥᱥᱚᱨᱟᱜ ᱦᱩᱠᱩᱢ ᱠᱚᱭ ᱵᱟᱛᱟᱣᱟ ᱟᱨ ᱩᱱᱤ ᱥᱮᱣᱟ ᱫᱮᱣᱟ ᱨᱮᱜᱮᱭ ᱛᱟᱦᱮᱱᱟ᱾ ᱚᱱᱠᱟ ᱜᱮ ᱛᱷᱚᱲᱟ ᱫᱤᱱ ᱵᱟᱫ ᱟᱨᱦᱚᱸ ᱛᱷᱚᱲᱟ ᱜᱟᱱ ᱟᱨᱦᱚᱸ ᱜᱟᱹᱭ ᱰᱟᱝᱨᱟ, ᱢᱤᱦᱩ ᱢᱮᱨᱚᱢ, ᱥᱟᱫᱚᱢ ᱠᱚᱠᱚ ᱜᱚᱡ ᱮᱱ ᱛᱟᱭᱟ᱾ ᱮᱱᱦᱚᱸ ᱩᱱᱤ ᱫᱚ ᱟᱭᱟᱜ ᱚᱱᱟ ᱦᱮᱣᱟ ᱨᱮᱜᱮ ᱢᱮᱱᱟᱭᱟ᱾ ᱱᱚᱝᱠᱟ ᱦᱩᱭᱱᱟ ᱟᱨᱦᱚᱸ ᱛᱷᱚᱲᱟ ᱫᱤᱱ ᱵᱟᱫ ᱡᱚᱛᱚ ᱜᱟᱹᱭ ᱰᱟᱝᱨᱟ, ᱢᱤᱦᱩ ᱢᱮᱨᱚᱢ, ᱥᱟᱫᱚᱢ ᱠᱚᱠᱚ ᱜᱚᱡ ᱮᱱ ᱛᱟᱭᱟ᱾ ᱮᱱ ᱨᱮᱦᱚᱸ ᱩᱱᱤ ᱡᱚᱵ ᱫᱚ ᱤᱥᱥᱚᱨ ᱥᱮᱣᱟ ᱨᱮᱜᱮ ᱢᱮᱱᱟᱭᱟ᱾ ᱟᱨᱦᱚᱸ ᱛᱷᱚᱲᱟ ᱫᱤᱱ ᱵᱟᱫ ᱡᱚᱵᱟᱜ ᱡᱤᱭᱚᱱ ᱨᱮ ᱱᱚᱝᱠᱟᱱᱟᱜ ᱦᱤᱡᱩᱜ ᱠᱟᱱᱟ, ᱟᱡᱨᱮᱱ ᱜᱤᱫᱽᱨᱟᱹ ᱠᱚ ᱜᱚᱡ ᱵᱤᱸᱰᱟᱣ ᱪᱟᱵᱟᱭᱮᱱ ᱛᱟᱭᱟ᱾ ᱱᱚᱝᱠᱟᱱᱟᱜ ᱨᱳᱜᱽ ᱵᱤᱜᱷᱤᱱ ᱦᱮᱡ ᱮᱱᱟ, ᱢᱤᱫ ᱢᱤᱫ ᱛᱮ, ᱢᱤᱫ ᱢᱤᱫ ᱛᱮ ᱜᱤᱫᱽᱨᱟᱹ ᱠᱚᱠᱚ ᱜᱚᱡ ᱪᱟᱵᱟᱭᱮᱱ ᱛᱟᱭᱟ᱾ ᱛᱚᱵᱮ ᱟᱹᱰᱤ ᱢᱩᱥᱠᱤᱞ᱾ ᱛᱮᱦᱮᱧᱟᱜ ᱰᱮᱴ ᱟᱨ ᱛᱮᱦᱮᱧᱟᱜ ᱥᱚᱢᱚᱭ ᱟᱨ ᱚᱠᱛᱮ ᱞᱮᱠᱟ ᱫᱷᱟᱨᱟ ᱛᱮᱵᱚᱱ ᱦᱩᱫᱤᱥ ᱞᱮᱠᱷᱟᱡ, ᱛᱮᱦᱮᱧ ᱡᱟᱦᱟᱸᱭ ᱢᱟᱱᱣᱟᱣᱟᱜ ᱡᱤᱭᱚᱱ ᱨᱮ ᱥᱮ ᱡᱟᱦᱟᱸᱭ ᱵᱚᱭᱦᱟ ᱢᱤᱥᱨᱟᱣᱟᱜ ᱡᱤᱭᱚᱱ ᱨᱮ ᱚᱱᱠᱟᱱᱟᱜ ᱜᱷᱚᱴᱚᱱᱟ ᱦᱩᱭ ᱞᱮᱱᱠᱷᱟᱡ, ᱟᱡᱨᱮᱱ ᱡᱟᱱᱣᱟᱨ ᱠᱚᱠᱚ ᱜᱚᱡᱚᱜᱼᱟ, ᱟᱭᱟᱜ ᱫᱷᱚᱱ ᱫᱚᱞᱚᱛ, ᱦᱩᱲᱩ ᱪᱟᱣᱞᱮ ᱠᱚ ᱵᱮᱨᱵᱟᱫᱚᱜ ᱛᱟᱭᱟ, ᱟᱡᱨᱮᱱ ᱜᱤᱫᱟᱹᱨ ᱯᱤᱫᱟᱹᱨ ᱠᱚᱠᱚ ᱜᱚᱡᱚᱜᱚᱜᱼᱟ, ᱛᱚᱵᱮ ᱟᱹᱰᱤ ᱢᱩᱥᱠᱤᱞ ᱟᱨ ᱟᱹᱰᱤ ᱵᱷᱟᱵᱽᱱᱟ ᱨᱮ ᱩᱱᱤ ᱫᱚᱭ ᱯᱟᱲᱟᱜᱼᱟ, ᱨᱟᱜᱟᱭ, ᱦᱤᱰᱤᱨ ᱦᱤᱰᱤᱨᱮ ᱨᱟᱜᱟ᱾ ᱡᱚᱵᱟᱜ ᱡᱤᱭᱚᱱ ᱨᱮ ᱚᱱᱠᱟ ᱜᱮ ᱟᱹᱰᱤ ᱵᱷᱟᱵᱽᱱᱟ ᱦᱮᱡ ᱮᱱ ᱛᱟᱭᱟ᱾ ᱮᱱ ᱨᱮᱦᱚᱸ ᱩᱱᱤ ᱫᱚ ᱩᱱᱤ ᱤᱥᱥᱚᱨ ᱥᱮᱛᱟᱜ ᱛᱤᱠᱤᱱ ᱟᱹᱭᱩᱵ ᱮ ᱥᱟᱨᱦᱟᱣᱮᱭᱟ, ᱠᱚᱭ ᱡᱚᱝᱟᱭ, ᱩᱱᱤᱭᱟᱜ ᱠᱟᱛᱷᱟ ᱠᱚ ᱢᱚᱱ ᱚᱱᱛᱚᱨ ᱨᱮᱭ ᱫᱚᱦᱚᱭᱟ ᱟᱨ ᱵᱟᱹᱲᱤᱡ ᱦᱚᱨ ᱥᱮᱫ ᱵᱟᱭ ᱪᱟᱞᱟᱜᱼᱟ᱾ ᱢᱮᱛᱟᱜ ᱢᱮ, ᱟᱭᱟᱜ ᱚᱱᱟ ᱪᱟᱹᱞᱤ ᱪᱚᱞᱚᱱ ᱨᱮ ᱤᱥᱥᱚᱨᱟᱜ ᱦᱚᱨ ᱨᱮ ᱟᱹᱰᱤ ᱡᱟᱢᱟᱲ ᱠᱟᱛᱮ ᱜᱮ ᱢᱮᱱᱟᱭᱟ ᱱᱤᱛ ᱦᱟᱹᱵᱤᱡ᱾ ᱚᱲᱟᱜ ᱫᱩᱣᱟᱹᱨ ᱨᱟᱹᱯᱩᱫ ᱮᱱ ᱛᱟᱭᱟ, ᱜᱟᱹᱭ ᱰᱟᱝᱨᱟ ᱢᱤᱦᱩ ᱢᱮᱨᱚᱢ ᱥᱟᱫᱚᱢ ᱠᱚᱠᱚ ᱜᱚᱡ ᱪᱟᱵᱟᱭᱮᱱ ᱛᱟᱭᱟ, ᱡᱟᱱᱣᱟᱨ ᱠᱚᱠᱚ ᱜᱚᱡ ᱪᱟᱵᱟᱭᱮᱱ ᱛᱟᱭᱟ, ᱜᱤᱫᱽᱨᱟᱹ ᱠᱚ ᱢᱤᱫ ᱢᱤᱫ ᱛᱮ, ᱢᱤᱫ ᱢᱤᱫ ᱛᱮ ᱨᱳᱜᱽ ᱵᱤᱜᱷᱤᱱ ᱛᱮᱠᱚ ᱜᱚᱡ ᱪᱟᱵᱟᱭᱮᱱ ᱛᱟᱭᱟ᱾ ᱮᱱ ᱨᱮᱦᱚᱸ ᱩᱱᱤ ᱥᱟᱨᱦᱟᱣ ᱨᱮᱜᱮ ᱢᱮᱱᱟᱭᱟ᱾ ᱡᱚᱵ ᱟᱥᱠᱮᱛ ᱛᱮ ᱵᱟᱭ ᱢᱮᱱᱫᱟ, "ᱤᱧ ᱫᱚ ᱵᱟᱹᱧ ᱥᱟᱨᱦᱟᱣᱮᱭᱟ ᱱᱩᱭ ᱤᱥᱥᱚᱨ ᱫᱚ, ᱤᱧ ᱫᱚ ᱡᱚᱛᱚᱭ ᱨᱮᱡ ᱪᱟᱵᱟ ᱠᱤᱫᱤᱧᱟ, ᱡᱚᱛᱚ ᱜᱟᱹᱭ ᱰᱟᱝᱨᱟ ᱢᱤᱦᱩ ᱢᱮᱨᱚᱢ ᱠᱚ ᱡᱟᱱᱣᱟᱨ ᱠᱚᱠᱚ ᱜᱚᱡ ᱮᱱᱟ, ᱚᱲᱟᱜ ᱫᱩᱣᱟᱹᱨ ᱨᱟᱹᱯᱩᱫ ᱮᱱ ᱛᱤᱧᱟᱹ, ᱜᱤᱫᱽᱨᱟᱹ ᱠᱚ ᱢᱤᱫ ᱢᱤᱫ ᱛᱮᱠᱚ ᱜᱚᱡ ᱪᱟᱵᱟᱭᱮᱱᱟ, ᱤᱧ ᱫᱚ ᱵᱟᱹᱧ ᱠᱚᱭ ᱡᱚᱝ ᱫᱟᱲᱮᱭᱟᱜᱼᱟ᱾" ᱛᱤᱦᱤᱧ ᱡᱩᱫᱤ ᱡᱟᱦᱟᱸᱭ ᱵᱚᱭᱦᱟ ᱢᱤᱥᱨᱟᱣᱟᱜ ᱡᱤᱭᱚᱱ ᱨᱮ ᱚᱱᱠᱟ ᱦᱩᱭ ᱞᱮᱱᱠᱷᱟᱱ ᱢᱮᱱᱟᱭ, "ᱱᱩᱭ ᱤᱥᱥᱚᱨ ᱫᱚ ᱵᱟᱹᱧ ᱥᱟᱨᱦᱟᱣᱮᱭᱟ᱾" ᱟᱹᱰᱤ ᱟᱭᱢᱟ ᱩᱛᱟᱹᱨ ᱵᱚᱭᱦᱟ ᱢᱤᱥᱨᱟ ᱟᱠᱚᱣᱟᱜ ᱨᱚᱲ ᱟᱨ ᱟᱫᱷᱟᱨ ᱥᱮ ᱟᱠᱚᱣᱟᱜ ᱨᱚᱲ ᱟᱨ ᱦᱩᱫᱤᱥ ᱥᱮᱫ ᱞᱮᱠᱟ ᱛᱮᱠᱚ ᱢᱮᱱ ᱥᱚᱫᱚᱨ ᱠᱟᱜᱼᱟ, "ᱱᱤᱱᱟᱹᱜ ᱫᱩᱠ ᱛᱟᱠᱞᱤᱯ, ᱱᱤᱱᱟᱹᱜ ᱠᱚᱥᱴᱚ ᱫᱚ ᱪᱮᱫᱟᱜ ᱦᱤᱡᱩᱜ ᱠᱟᱱᱟ ᱤᱧᱟᱹᱜ ᱡᱤᱭᱚᱱ ᱨᱮ? ᱤᱱᱟᱹᱜ ᱠᱚᱭ ᱡᱚᱝ ᱠᱟᱛᱮᱡ ᱦᱚᱸ, ᱤᱱᱟᱹᱜ ᱤᱥᱥᱚᱨᱟᱜ ᱠᱟᱛᱷᱟ ᱟᱸᱡᱚᱢ ᱠᱟᱛᱮᱡ ᱦᱚᱸ, ᱚᱱᱟ ᱢᱩᱥᱠᱤᱞᱟᱜ ᱛᱩᱞᱩᱡ, ᱚᱱᱟ ᱥᱟᱹᱭᱛᱟᱱᱟᱜ ᱠᱟᱹᱢᱤ ᱛᱩᱞᱩᱡ ᱛᱮᱦᱮᱧ ᱫᱚ ᱛᱤᱸᱜᱩ ᱫᱟᱨᱟᱢ ᱦᱩᱭᱩᱜᱼᱟ᱾ ᱟᱢ ᱛᱤᱸᱜᱩ ᱴᱟᱨᱦᱟᱜ ᱦᱩᱭᱩᱜ ᱛᱟᱢᱟ᱾ ᱡᱩᱫᱤ ᱵᱟᱢ ᱛᱤᱸᱜᱩ ᱴᱟᱨᱦᱟᱜ ᱠᱟᱱ ᱠᱷᱟᱡ, ᱟᱢ ᱫᱚᱭ ᱞᱮᱴᱮᱡ ᱢᱮᱭᱟ᱾" ᱛᱚᱵᱮ ᱡᱚᱵᱟᱜ ᱡᱤᱭᱚᱱ ᱨᱮ ᱦᱤᱡᱩᱜ ᱠᱟᱱ ᱫᱤᱱ ᱨᱮ ᱟᱨᱦᱚᱸ ᱪᱮᱫ ᱦᱩᱭᱩᱜ ᱠᱟᱱᱟ? ᱟᱡ ᱜᱷᱟᱣ ᱧᱟᱢᱮ ᱠᱟᱱᱟ ᱦᱚᱲᱢᱚ ᱨᱮ, ᱢᱤᱫ ᱨᱚᱠᱚᱢᱟᱜ ᱱᱚᱝᱠᱟ ᱜᱷᱟᱣ ᱧᱟᱢᱮ ᱠᱟᱱᱟ ᱜᱚᱴᱟ ᱦᱚᱲᱢᱚ, ᱟᱨ ᱩᱱᱤ ᱫᱚ ᱠᱮᱞᱦᱟᱫ ᱛᱮ ᱥᱟᱵ ᱠᱟᱛᱮ ᱦᱩᱨᱤᱫᱚᱜ ᱠᱟᱱ ᱛᱟᱦᱮᱸᱧᱟ, ᱟᱨ ᱢᱤᱫ ᱨᱚᱠᱚᱢᱮ ᱜᱟᱹᱫᱩᱨᱚᱜᱼᱟ, ᱢᱤᱫ ᱨᱚᱠᱚᱢᱮ ᱦᱩᱨᱤᱫᱚᱜᱼᱟ ᱚᱱᱟᱛᱮ, ᱪᱮᱫᱟᱜ ᱛᱮ ᱩᱱᱟᱹᱜ ᱢᱟᱨᱟᱝ ᱨᱳᱜᱽ ᱦᱮᱡ ᱮᱱᱟ᱾ ᱟᱫᱚ ᱟᱡᱨᱮᱱ ᱚᱲᱟᱜ ᱦᱚᱲᱮ ᱢᱮᱛᱟᱭ ᱠᱟᱱᱟ, "ᱟᱢ ᱫᱚ ᱚᱲᱟᱜ ᱫᱩᱣᱟᱹᱨ ᱨᱟᱹᱯᱩᱫ ᱮᱱ ᱛᱟᱢᱟ, ᱜᱟᱛᱮ ᱠᱚᱠᱚ ᱵᱟᱹᱜᱤᱣᱟᱜ ᱢᱮᱭᱟ, ᱡᱚᱛᱚ ᱡᱟᱱᱣᱟᱨ ᱠᱚᱠᱚ ᱜᱚᱡ ᱮᱱᱟ, ᱡᱚᱛᱚ ᱡᱟᱱᱣᱟᱨ ᱠᱚᱠᱚ ᱜᱚᱡ ᱮᱱ ᱛᱟᱢᱟ, ᱮᱱ ᱨᱮᱦᱚᱸ ᱩᱱᱤ ᱤᱥᱥᱚᱨ ᱜᱮᱢ ᱥᱟᱨᱦᱟᱣᱫᱮ ᱠᱟᱱᱟ, ᱮᱱ ᱨᱮᱦᱚᱸ ᱩᱱᱤ ᱜᱮᱢ ᱜᱩᱱ ᱢᱟᱱᱟᱣ ᱰᱚᱵᱚᱜ ᱡᱚᱦᱟᱨᱟᱭ ᱠᱟᱱᱟ᱾ ᱤᱧ ᱫᱚ ᱟᱢ ᱴᱷᱮᱱ ᱵᱟᱹᱧ ᱛᱟᱦᱮᱸ ᱫᱟᱲᱮᱭᱟᱜᱼᱟ, ᱤᱧ ᱦᱚᱸᱧ ᱵᱟᱹᱜᱤᱭᱟᱢᱟ᱾" ᱟᱫᱚ ᱡᱚᱵ ᱮ ᱢᱮᱱᱫᱟ, ᱡᱩᱫᱤ ᱟᱢᱮᱢ ᱵᱟᱹᱜᱤᱣᱟᱹᱧ ᱠᱷᱟᱡ, ᱵᱟᱹᱜᱤᱣᱟᱹᱧ ᱢᱮ, ᱫᱩ ᱪᱟᱞᱟᱜ ᱢᱮ, ᱢᱮᱱᱠᱷᱟᱡ ᱩᱱᱤ ᱤᱥᱥᱚᱨ, ᱚᱠᱚᱭ ᱫᱚ ᱤᱧ ᱵᱮᱱᱟᱣ ᱠᱟᱛᱮ ᱟᱭᱟᱜ ᱫᱟᱭᱟ ᱟᱨ ᱫᱩᱞᱟᱹᱲ ᱤᱧ ᱨᱮᱭ ᱫᱚᱦᱚ ᱟᱠᱟᱫ ᱟᱨ ᱤᱧᱮ ᱵᱮᱱᱟᱣ ᱠᱟᱹᱫᱤᱧ, ᱟᱭᱟᱜ ᱩᱨᱜᱟᱹᱱ ᱢᱩᱴᱷᱟᱹᱱ ᱛᱮ ᱱᱚᱣᱟ ᱫᱷᱟᱹᱨᱛᱤ ᱛᱮᱭ ᱠᱩᱞ ᱠᱟᱹᱫᱤᱧ, ᱱᱚᱣᱟ ᱵᱤᱰᱟᱹᱣ ᱫᱚ ᱡᱚᱛᱚ ᱫᱤᱱ ᱵᱟᱝ ᱛᱟᱦᱮᱱᱟ᱾ ᱟᱨ ᱱᱚᱣᱟ ᱤᱧᱟᱹᱜ ᱚᱠᱟ ᱨᱳᱜᱽ ᱧᱟᱢ ᱠᱟᱹᱫᱤᱧ, ᱚᱠᱟᱧ ᱜᱷᱟᱣ ᱠᱟᱱ, ᱱᱚᱣᱟ ᱦᱚᱸ ᱡᱚᱛᱚ ᱫᱤᱱ ᱵᱟᱝ ᱛᱟᱦᱮᱱᱟ᱾ ᱤᱥᱥᱚᱨ ᱫᱚᱭ ᱵᱟᱧᱪᱟᱣᱤᱧ ᱜᱮᱭᱟ, ᱚᱱᱟᱛᱮ ᱩᱱᱤᱧ ᱥᱟᱨᱦᱟᱣᱮ ᱜᱮᱭᱟ᱾ ᱡᱩᱫᱤ ᱟᱢᱮᱢ ᱵᱟᱹᱜᱤᱣᱟᱹᱧ ᱠᱷᱟᱡ, ᱵᱟᱹᱜᱤᱣᱟᱹᱧ ᱢᱮ᱾ ᱚᱱᱟ ᱠᱟᱛᱷᱟᱭ ᱨᱚᱲ ᱥᱚᱫᱚᱨ ᱠᱮᱫᱟ᱾ ᱟᱨ ᱥᱟᱹᱨᱤᱜᱮ ᱡᱚᱵ ᱟᱭᱟᱜ ᱯᱟᱹᱛᱭᱟᱹᱣ ᱨᱮᱭ ᱪᱟᱢᱟᱲᱱᱟ ᱟᱨ ᱤᱥᱥᱚᱨᱟᱜ ᱫᱟᱭᱟ ᱟᱨ ᱫᱩᱞᱟᱹᱲ ᱫᱚ ᱟᱨᱦᱚᱸᱭ ᱧᱟᱢ ᱨᱩᱣᱟᱹᱲ ᱠᱮᱫᱟ᱾ ᱟᱨ ᱚᱠᱟ ᱠᱚ ᱚᱲᱟᱜ ᱫᱩᱣᱟᱹᱨ ᱨᱟᱹᱯᱩᱫ ᱞᱮᱱ ᱛᱟᱭ, ᱚᱱᱟ ᱠᱚ ᱟᱨᱦᱚᱸ ᱢᱚᱡᱽ ᱜᱮ ᱡᱩᱛ ᱨᱩᱣᱟᱹᱲ ᱠᱮᱫᱟ᱾ ᱤᱥᱥᱚᱨ ᱫᱚᱭ ᱵᱷᱚᱨ ᱫᱮᱭᱟ᱾ ᱟᱨ ᱛᱤᱱᱟᱹᱜ ᱜᱟᱫᱷᱟ, ᱢᱮᱨᱚᱢ, ᱥᱟᱫᱚᱢ, ᱟᱨ ᱛᱤᱱᱟᱹᱜ ᱡᱟᱱᱣᱟᱨ ᱠᱚᱠᱚ ᱜᱚᱡ ᱞᱮᱱ ᱛᱟᱭ, ᱡᱚᱛᱚ ᱫᱷᱚᱱ ᱫᱩᱞᱟᱹᱛ ᱫᱚᱭ ᱧᱟᱢ, ᱢᱟᱞ ᱡᱟᱞ ᱠᱚᱭ ᱧᱟᱢ ᱨᱩᱣᱟᱹᱲ ᱠᱮᱫ ᱠᱚᱣᱟ᱾ ᱛᱤᱱᱟᱹᱜ ᱦᱩᱲᱩ ᱪᱟᱣᱞᱮ ᱵᱮᱨᱵᱟᱫ ᱪᱟᱵᱟ ᱞᱮᱱ ᱛᱟᱭ, ᱱᱚᱥᱴᱚ ᱞᱮᱱ ᱛᱟᱭ, ᱚᱱᱟ ᱠᱚᱫᱚ ᱟᱨᱦᱚᱸᱭ ᱧᱟᱢ ᱨᱩᱣᱟᱹᱲ ᱠᱮᱫᱟ᱾ ᱟᱨ ᱜᱤᱫᱽᱨᱟᱹ ᱠᱚ ᱛᱤᱱᱟᱹᱜ ᱠᱚ ᱵᱮᱨᱵᱟᱫ ᱞᱮᱱ, ᱵᱟᱹᱲᱤᱡ ᱞᱮᱱ, ᱜᱚᱡ ᱪᱟᱵᱟ ᱞᱮᱱ ᱠᱚ, ᱤᱥᱥᱚᱨ ᱵᱟᱵᱟ ᱫᱚ ᱟᱨᱦᱚᱸ ᱡᱩᱫᱟᱹ ᱫᱷᱟᱨᱟᱛᱮ ᱟᱨᱦᱚᱸ ᱜᱤᱫᱟᱹᱨ ᱯᱤᱫᱟᱹᱨᱮ ᱮᱢᱟᱣᱫᱮ ᱠᱮᱭᱟ᱾ ᱜᱤᱫᱟᱹᱨ ᱯᱤᱫᱟᱹᱨ ᱨᱮᱭᱟᱜ ᱵᱷᱚᱨᱮ ᱮᱢᱟᱣᱫᱮᱭᱟ, ᱢᱚᱡᱽ ᱢᱚᱡᱽ ᱜᱤᱫᱽᱨᱟᱹᱭ ᱮᱢᱟᱣᱫᱮᱭᱟ᱾ ᱟᱨ ᱟᱭᱟᱜ ᱜᱷᱟᱨᱚᱸᱡᱽ ᱫᱚ ᱵᱷᱚᱨ ᱫᱟ, ᱟᱨ ᱚᱠᱟ ᱨᱳᱜᱽ ᱧᱟᱢ ᱞᱮᱫᱮ, ᱚᱠᱟᱭ ᱜᱷᱟᱣ ᱞᱮᱱ, ᱚᱱᱟ ᱦᱚᱸ ᱡᱩᱛ ᱮᱱᱟ᱾ ᱟᱨ ᱥᱚᱥᱛᱚᱨᱮ ᱢᱮᱱᱫᱟ, ᱡᱚᱵ ᱚᱠᱟ ᱢᱩᱥᱠᱤᱞᱟᱜ ᱥᱮ ᱚᱠᱟ ᱠᱚ ᱱᱚᱥᱴᱚ ᱞᱮᱱ ᱛᱟᱭ, ᱚᱱᱟ ᱠᱷᱚᱡ ᱟᱨᱦᱚᱸ ᱟᱭᱢᱟ ᱫᱚᱵᱚᱲᱮ ᱧᱟᱢ ᱨᱩᱣᱟᱹᱲ ᱠᱮᱫᱟ, ᱟᱭᱢᱟ ᱫᱚᱵᱚᱲᱮ ᱧᱟᱢ ᱨᱩᱣᱟᱹᱲ ᱠᱮᱫᱟ᱾ ᱢᱮᱛᱟᱜ ᱢᱮ, ᱯᱟᱹᱦᱤᱞ ᱚᱠᱟ ᱱᱚᱥᱴᱚ ᱞᱮᱱ, ᱚᱱᱟ ᱠᱚ ᱠᱷᱚᱡ ᱟᱨᱦᱚᱸ ᱵᱟᱹᱲᱛᱤ ᱧᱟᱢ ᱠᱮᱫᱟ ᱡᱚᱵ ᱫᱚ, ᱤᱥᱥᱚᱨᱮ ᱮᱢᱟᱣᱫᱮᱭᱟ᱾ ᱛᱚ ᱢᱟᱹᱥᱤ ᱨᱮ ᱫᱩᱞᱟᱹᱲᱤᱭᱟᱹ ᱵᱚᱭᱦᱟ ᱢᱤᱥᱨᱟ, ᱱᱚᱰᱮ ᱡᱚᱵᱟᱜ ᱥᱟᱹᱨᱤ ᱜᱷᱚᱴᱚᱱᱟ ᱵᱚᱱ ᱵᱟᱰᱟᱭ ᱫᱟᱲᱮᱭᱟᱜ ᱠᱟᱱᱟ᱾ ᱤᱥᱥᱚᱨ ᱫᱚ ᱮᱢᱚᱜ ᱤᱡ ᱠᱟᱱᱟᱭ᱾ ᱠᱷᱤᱡᱩᱜ, ᱱᱚᱰᱮ ᱡᱚᱵᱟᱜ ᱠᱟᱹᱢᱤ ᱵᱚᱱ ᱧᱮᱞ ᱫᱟ, ᱢᱟᱞᱡᱟᱞ ᱠᱚᱠᱚ ᱜᱚᱡ ᱮᱱ ᱛᱟᱭᱟ, ᱦᱩᱲᱩ ᱪᱟᱣᱞᱮ ᱠᱚ ᱵᱮᱨᱵᱟᱫ ᱮᱱ ᱛᱟᱭᱟ, ᱫᱷᱚᱱ ᱫᱚᱞᱚᱛ ᱠᱚ ᱟᱭᱢᱟ ᱱᱚᱥᱴᱚᱭᱮᱱ ᱛᱟᱭᱟ, ᱢᱮᱱᱠᱷᱟᱡ ᱩᱱᱤ ᱫᱚ ᱤᱥᱥᱚᱨ ᱥᱟᱨᱦᱟᱣ ᱵᱟᱭ ᱵᱟᱹᱜᱤ ᱞᱮᱫᱟ, ᱤᱥᱥᱚᱨ ᱜᱩᱱ ᱢᱟᱱᱟᱣ ᱵᱟᱭ ᱵᱟᱹᱜᱤ ᱞᱮᱫᱟ, ᱤᱥᱥᱚᱨ ᱜᱩᱱ ᱢᱟᱱᱟᱣ ᱰᱚᱵᱚᱜ ᱡᱚᱦᱟᱨ ᱵᱟᱭ ᱵᱟᱹᱜᱤ ᱞᱮᱫᱟ᱾ ᱟᱨ ᱫᱤᱱᱟᱹᱢ ᱫᱤᱱ ᱩᱱᱤ ᱤᱥᱥᱚᱨ ᱥᱮᱣᱟ ᱥᱟᱨᱦᱟᱣ ᱨᱮᱜᱮᱭ ᱛᱟᱦᱮᱸ ᱠᱟᱱᱟ᱾ ᱩᱱᱤ ᱤᱥᱥᱚᱨ ᱥᱮᱣᱟ ᱥᱟᱨᱦᱟᱣ ᱨᱮᱜᱮᱭ ᱛᱟᱦᱮᱸ ᱠᱟᱱᱟ, ᱩᱱᱤ ᱜᱩᱱ ᱢᱟᱱᱟᱣ ᱰᱚᱵᱚᱜ ᱡᱚᱦᱟᱨᱮᱭᱟ᱾ ᱛᱚᱵᱮ ᱛᱤᱦᱤᱧ ᱚᱠᱟ ᱟᱢᱟᱜ ᱡᱤᱭᱚᱱ ᱨᱮ ᱟᱫ ᱟᱠᱟᱱ ᱥᱮ ᱱᱚᱥᱴᱚ ᱟᱠᱟᱱ ᱛᱟᱢ, ᱥᱮ ᱪᱟᱥᱵᱟᱥ ᱨᱮᱦᱚᱸ ᱵᱮᱨᱵᱟᱫ ᱠᱟᱱ ᱛᱟᱢ, ᱟᱢᱟᱜ ᱠᱟᱹᱢᱤ ᱡᱤᱭᱚᱱ ᱨᱮᱦᱚᱸ ᱟᱭᱢᱟ ᱩᱛᱟᱹᱨ ᱞᱩᱠᱥᱟᱱ ᱦᱩᱭ ᱠᱟᱱᱟ, ᱟᱢᱟᱜ ᱠᱟᱹᱢᱤ ᱯᱚᱭᱥᱟ ᱠᱚ ᱟᱭᱢᱟ ᱩᱛᱟᱹᱨ ᱵᱟᱢ ᱧᱟᱢ ᱠᱟᱜᱼᱟ, ᱥᱮ ᱟᱢᱟᱜ ᱢᱮᱦᱱᱚᱛ ᱨᱮᱭᱟᱜ ᱠᱩᱲᱟᱹᱭ ᱠᱚ ᱟᱢ ᱵᱟᱢ ᱧᱟᱢ ᱠᱟᱜᱼᱟ, ᱢᱮᱛᱟᱜ ᱢᱮ ᱟᱢᱟᱜ ᱡᱤᱭᱚᱱ ᱨᱮ ᱟᱭᱢᱟ ᱱᱚᱥᱴᱚ ᱦᱩᱭ ᱠᱟᱱᱟ᱾ ᱤᱥᱥᱚᱨ ᱫᱚ ᱟᱢᱮ ᱮᱢᱟᱣᱟᱢᱟ᱾ ᱠᱷᱤᱡᱩᱜ ᱩᱱᱤ ᱡᱚᱵ ᱞᱮᱠᱟ ᱢᱩᱥᱠᱤᱞ ᱛᱟᱦᱮᱱ ᱛᱩᱞᱩᱡ ᱦᱚᱸ, ᱫᱩᱠ ᱛᱟᱠᱞᱤᱯ ᱛᱟᱦᱮᱱ ᱛᱩᱞᱩᱡ ᱦᱚᱸ ᱩᱱᱤᱭᱟᱜ ᱦᱚᱨ ᱨᱮ ᱡᱟᱢᱟᱲ ᱠᱟᱱ ᱛᱟᱦᱮᱱ ᱢᱮ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱤᱥᱥᱚᱨ ᱫᱚ ᱚᱠᱟ ᱚᱠᱟ ᱡᱚᱠᱷᱮᱡ ᱪᱚᱭ ᱧᱮᱞᱮᱫ ᱵᱚᱱ ᱠᱟᱱᱟ᱾ ᱟᱢᱟᱜ ᱡᱤᱭᱚᱱ ᱨᱮᱭᱟᱜ ᱥᱮ ᱟᱢᱟᱜ ᱜᱷᱟᱨᱚᱸᱡᱽ ᱨᱮᱭᱟᱜ ᱫᱩᱠ ᱛᱟᱠᱞᱤᱯ ᱛᱟᱞᱟᱨᱮ ᱩᱱᱤ ᱤᱥᱥᱚᱨ ᱦᱚᱸᱢ ᱫᱤᱥᱟᱹᱭᱮᱫᱮ ᱠᱟᱱᱟ ᱥᱮ ᱵᱟᱝ? ᱡᱩᱫᱤ ᱫᱷᱟᱹᱨᱛᱤ ᱛᱟᱲᱟᱢ ᱴᱩᱰᱟᱹᱝ ᱨᱮᱢ ᱟᱥᱠᱮᱛ ᱜᱚᱫᱚᱜ ᱠᱟᱱ ᱠᱷᱟᱡ, ᱫᱷᱟᱹᱨ ᱵᱟᱹᱧ ᱥᱟᱨᱦᱟᱣᱮᱭᱟ, ᱫᱷᱟᱹᱨ ᱵᱟᱹᱧ ᱜᱩᱱ ᱢᱟᱱᱟᱣ ᱰᱚᱵᱚᱜ ᱡᱚᱦᱟᱨ ᱫᱟᱲᱮᱭᱟᱜᱼᱟ, ᱤᱧ ᱦᱚᱛᱮ ᱛᱮᱫᱚ ᱟᱫᱚ ᱵᱟᱝ ᱦᱩᱭᱩᱜᱼᱟ, ᱱᱩᱭ ᱤᱥᱥᱚᱨ ᱵᱟᱭ ᱫᱟᱭᱟᱣᱟᱫᱤᱧᱟ᱾ ᱡᱩᱫᱤ ᱚᱱᱠᱟᱢ ᱟᱹᱛᱨᱩᱧ ᱞᱮᱱᱠᱷᱟᱡ, ᱚᱱᱠᱟᱢ ᱟᱥᱠᱮᱛ ᱞᱮᱱᱠᱷᱟᱡ, ᱚᱱᱠᱟ ᱢᱚᱱ ᱨᱮᱢ ᱠᱷᱩᱸᱫᱩᱢ ᱩᱸᱫᱩᱜ ᱞᱮᱱᱠᱷᱟᱡ, ᱥᱟᱹᱨᱤᱜᱮ ᱟᱢᱟᱜ ᱚᱱᱟ ᱤᱥᱥᱚᱨᱟᱜ ᱦᱚᱨ ᱠᱷᱚᱡ ᱫᱚ ᱟᱢ ᱫᱚᱢ ᱛᱟᱭᱱᱚᱢᱚᱜᱼᱟ᱾ ᱟᱨ ᱚᱱᱟ ᱚᱠᱟ ᱵᱷᱚᱨ ᱟᱨ ᱥᱟᱹᱦᱟᱹᱭ ᱟᱢᱮ ᱮᱢᱟᱢ, ᱚᱱᱟ ᱫᱚ ᱵᱟᱢ ᱧᱟᱢᱟ᱾ ᱚᱱᱟ ᱤᱭᱟᱹᱛᱮ ᱢᱟᱹᱥᱤ ᱨᱮ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧᱟᱜ ᱱᱚᱣᱟ ᱯᱟᱴ ᱫᱷᱟᱨᱟᱛᱮ ᱟᱵᱚ ᱵᱚᱱ ᱵᱟᱰᱟᱭ ᱫᱟᱲᱮᱭᱟᱜ ᱠᱟᱱᱟ, ᱚᱠᱟ ᱡᱳᱭᱮᱞ ᱱᱟᱵᱤ ᱯᱩᱛᱷᱤ ᱫᱚᱥᱟᱨ ᱦᱟᱹᱴᱤᱧ 25 ᱠᱟᱹᱞᱤ ᱨᱮ ᱟᱵᱚᱭ ᱢᱮᱛᱟ ᱵᱚᱱ ᱠᱟᱱᱟ, ᱚᱠᱟ ᱱᱚᱥᱴᱚ ᱟᱠᱟᱱ ᱛᱟᱢ, ᱚᱠᱟ ᱠᱚ ᱡᱚᱢ ᱱᱚᱥᱴᱚ ᱟᱠᱟᱫ ᱛᱟᱢ, ᱚᱠᱟ ᱛᱤᱡᱩ ᱠᱚ ᱧᱩ ᱱᱚᱥᱴᱚ ᱟᱠᱟᱫ ᱛᱟᱢ, ᱚᱱᱟ ᱠᱚᱫᱚ ᱟᱨᱦᱚᱸᱧ ᱮᱢ ᱦᱟᱞᱟᱣᱟᱢᱟ᱾ ᱠᱷᱤᱡᱩᱜ ᱩᱱᱤᱭᱟᱜ ᱦᱚᱨ ᱨᱮ ᱛᱮᱦᱮᱧ ᱟᱢ ᱡᱟᱢᱟᱲ ᱠᱟᱛᱮ ᱛᱟᱦᱮᱱ ᱢᱮ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱫᱚ ᱟᱵᱚ ᱠᱟᱹᱞᱤᱥᱤᱭᱟᱹ ᱨᱮ ᱤᱥᱥᱚᱨᱟᱜ ᱠᱟᱛᱷᱟ ᱵᱚᱱ ᱟᱸᱡᱚᱢ ᱫᱟ᱾ ᱟᱢ ᱛᱮᱦᱚᱸ ᱟᱢ ᱯᱟᱲᱦᱟᱣ ᱠᱟᱛᱮ ᱮᱢ ᱵᱩᱡᱷᱟᱹᱣ ᱫᱟᱲᱮᱭᱟᱜ ᱠᱟᱱᱟ᱾ ᱟᱢ ᱤᱥᱥᱚᱨ ᱨᱮᱱ ᱜᱩᱛᱤ ᱠᱟᱹᱢᱲᱤ ᱠᱚ ᱦᱚᱛᱮ ᱛᱮᱵᱚᱱ ᱟᱸᱡᱚᱢ ᱫᱟ᱾ ᱛᱮᱦᱮᱧ ᱢᱤᱢᱤᱫ ᱠᱟᱛᱷᱟ ᱠᱚ ᱦᱚᱛᱮ ᱛᱮ ᱛᱮᱦᱮᱧ ᱡᱟᱢᱟᱲᱚᱜ ᱢᱮ᱾ ᱟᱨ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱭᱢᱟ ᱢᱩᱥᱠᱤᱞᱟᱜ ᱫᱚ ᱦᱮᱡ ᱜᱚᱫᱚᱜᱼᱟ᱾ ᱢᱤᱫ ᱜᱷᱟᱹᱲᱤ ᱛᱮ ᱟᱯᱮᱭᱟᱜ ᱜᱷᱟᱨᱚᱸᱡᱽ ᱨᱮ ᱨᱩᱣᱟᱹ ᱦᱟᱹᱥᱩ ᱦᱮᱡ ᱜᱚᱫᱚᱜᱼᱟ, ᱢᱤᱫ ᱜᱷᱟᱹᱲᱤ ᱛᱮ ᱵᱤᱰᱟᱹᱣ ᱦᱮᱡ ᱜᱚᱫᱚᱜᱼᱟ᱾ ᱛᱮᱦᱮᱧ ᱛᱤᱸᱜᱩ ᱴᱟᱨᱦᱟᱜ ᱦᱩᱭᱩᱜ ᱛᱟᱢᱟ᱾ ᱩᱱᱤ ᱡᱚᱵ ᱞᱮᱠᱟ ᱡᱟᱢᱟᱲ ᱠᱟᱛᱮ ᱤᱥᱥᱚᱨᱟᱜ ᱦᱚᱨ ᱨᱮ ᱥᱮ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱹᱰᱤ ᱡᱟᱢᱟᱲ ᱠᱟᱛᱮ ᱟᱢ ᱛᱟᱦᱮᱱ ᱦᱩᱭᱩᱜ ᱛᱟᱢᱟ᱾ ᱡᱩᱫᱤ ᱵᱟᱢ ᱛᱟᱦᱮᱸ ᱫᱟᱲᱮᱭᱟᱜ ᱠᱷᱟᱡ, ᱟᱢ ᱫᱚ ᱧᱩᱨᱩᱜ ᱟᱢ ᱞᱟᱛᱟᱨ ᱥᱮᱡ᱾ ᱚᱱᱟ ᱤᱭᱟᱹᱛᱮ ᱛᱮᱦᱮᱧ ᱠᱩᱨᱩᱢᱩᱴᱩᱭ ᱢᱮ ᱟᱢ ᱩᱱᱤ ᱡᱚᱵ ᱞᱮᱠᱟ ᱡᱟᱢᱟᱲ ᱛᱟᱦᱮᱱ ᱞᱟᱹᱜᱤᱫ᱾ ᱛᱚᱵᱮ ᱤᱥᱥᱚᱨ ᱵᱟᱵᱟᱣᱟᱜ ᱫᱟᱭᱟ ᱫᱩᱞᱟᱹᱲ ᱫᱚ ᱟᱢᱮ ᱮᱢᱟᱢᱟ, ᱟᱨ ᱞᱟᱦᱟ ᱠᱷᱚᱡ ᱛᱤᱱᱟᱹᱜ ᱫᱚ ᱟᱢᱟᱜ ᱱᱚᱥᱴᱚ ᱟᱠᱟᱱ, ᱚᱱᱟ ᱠᱚ ᱡᱚᱛᱚᱭ ᱮᱢ ᱨᱩᱣᱟᱹᱲ ᱢᱟ᱾ ᱛᱮᱦᱮᱧ ᱟᱭᱢᱟ ᱨᱚᱠᱚᱢᱟᱜ ᱢᱩᱥᱠᱤᱞᱟᱜ ᱠᱚ ᱦᱮᱡ ᱯᱟᱲᱟᱜ ᱠᱟᱱᱟ᱾ ᱟᱫᱚ ᱯᱟᱥᱮᱡ ᱛᱮᱦᱮᱧ ᱟᱢ ᱟᱭᱢᱟ ᱩᱛᱟᱹᱨ ᱱᱚᱥᱴᱚ ᱟᱠᱟᱱ ᱛᱟᱢᱟ, ᱪᱮᱫ ᱠᱚᱪᱚ ᱟᱢ ᱵᱟᱢ ᱧᱟᱢ ᱫᱟᱲᱮ ᱠᱟᱣᱫᱟ, ᱟᱭᱢᱟ ᱩᱛᱟᱹᱨ ᱟᱫ ᱮᱱ ᱛᱟᱢᱟ, ᱟᱵᱮᱱ ᱡᱩᱨᱤ ᱯᱟᱹᱨᱤ ᱵᱮᱱ ᱛᱚᱯᱟᱜ ᱮᱱᱟ, ᱡᱩᱨᱤ ᱯᱟᱹᱨᱤ ᱨᱮᱭᱟᱜ ᱨᱤᱥᱛᱟ ᱛᱚᱯᱟᱜ ᱮᱱ ᱛᱟᱵᱮᱱᱟ, ᱜᱤᱫᱽᱨᱟᱹ ᱠᱚ ᱟᱢ ᱠᱚ ᱵᱟᱹᱜᱤᱣᱟᱜ ᱢᱮᱭᱟ, ᱜᱤᱫᱽᱨᱟᱹ ᱠᱚ ᱟᱢ ᱵᱟᱠᱚ ᱧᱮᱞᱮᱫ ᱢᱮ ᱠᱟᱱᱟ, ᱟᱢᱨᱮᱱ ᱵᱚᱭᱦᱟ ᱠᱚ ᱵᱟᱠᱚ ᱜᱚᱲᱚᱣᱟᱢ ᱠᱟᱱᱟ, ᱟᱢ ᱨᱮᱱ ᱯᱮᱲᱟ ᱠᱚ ᱛᱮᱦᱮᱧ ᱟᱢ ᱵᱟᱠᱚ ᱜᱚᱲᱚᱣᱟᱢ ᱠᱟᱱᱟ, ᱟᱨ ᱚᱱᱠᱟ ᱞᱮᱠᱟᱛᱮ ᱟᱢ ᱢᱚᱛᱚᱡ ᱠᱟᱱᱟ, ᱨᱤᱱ ᱠᱚᱨᱡᱟ ᱨᱮᱢ ᱰᱩᱵᱟᱹᱣ ᱠᱟᱱᱟ ᱟᱢ ᱛᱮᱦᱮᱧ, ᱚᱠᱚᱭ ᱦᱚᱸ ᱵᱟᱠᱚ ᱮᱢ ᱜᱚᱲᱚᱣᱟᱢ ᱠᱟᱱᱟ, ᱛᱚᱵᱮ ᱤᱥᱥᱚᱨ ᱛᱩᱞᱩᱡ ᱡᱚᱲᱟᱣ ᱛᱟᱦᱮᱱ ᱢᱮ᱾ ᱟᱢᱟᱜ ᱡᱤᱭᱚᱱ ᱨᱮ ᱤᱥᱥᱚᱨ ᱟᱹᱰᱤ ᱢᱟᱨᱟᱝ ᱟᱜ ᱦᱟᱦᱟᱲᱟ ᱠᱟᱹᱢᱤ ᱥᱚᱫᱚᱨᱟ᱾ ᱟᱹᱰᱤ ᱟᱭᱢᱟ ᱥᱚᱢᱚᱭ ᱟᱨ ᱚᱠᱛᱮ ᱨᱮ ᱟᱢᱮᱢ ᱦᱩᱫᱤᱥ ᱫᱟ, ᱚᱠᱚᱭ ᱵᱟᱲᱟᱭ ᱥᱮ ᱱᱚᱣᱟ ᱫᱚᱧ ᱯᱟᱨᱚᱢ ᱫᱟᱲᱮᱭᱟᱜᱼᱟ ᱥᱮ ᱵᱟᱝ, ᱱᱚᱣᱟ ᱫᱚᱧ ᱯᱩᱨᱟᱹᱣ ᱫᱟᱲᱮᱭᱟᱜᱼᱟ ᱥᱮ ᱵᱟᱝ, ᱱᱚᱣᱟ ᱫᱚᱧ ᱯᱟᱨᱚᱢ ᱫᱟᱲᱮᱭᱟᱜᱼᱟ ᱥᱮ ᱵᱟᱝ, ᱱᱚᱣᱟ ᱫᱚ ᱤᱧ ᱦᱚᱛᱮ ᱛᱮ ᱦᱩᱭᱩᱜ ᱥᱮ ᱵᱟᱝ, ᱱᱤᱱᱟᱹᱜ ᱦᱚᱲ ᱪᱤᱠᱟᱛᱮᱧ ᱧᱮᱞ ᱥᱟᱢᱵᱲᱟᱣ ᱠᱚᱣᱟ, ᱪᱤᱠᱟᱛᱮ ᱱᱚᱣᱟ ᱯᱩᱨᱟᱹᱜ ᱛᱤᱧᱟᱹ, ᱪᱤᱠᱟᱛᱮ ᱱᱚᱣᱟᱧ ᱮᱢ ᱫᱟᱲᱮᱭᱟᱜᱼᱟ, ᱪᱤᱠᱟᱛᱮ ᱱᱚᱣᱟᱧ ᱦᱟᱞᱟ ᱫᱟᱲᱮᱭᱟᱜᱼᱟ᱾ ᱤᱥᱥᱚᱨ ᱨᱮ ᱡᱟᱢᱟᱲ ᱠᱟᱱ ᱛᱟᱦᱮᱱ ᱢᱮ᱾ ᱩᱱᱤ ᱡᱚᱵ ᱞᱮᱠᱟ ᱟᱢ ᱦᱚᱸ ᱡᱟᱢᱟᱲ ᱠᱟᱱ ᱛᱟᱦᱮᱱ ᱢᱮ᱾ ᱠᱷᱟᱹᱴᱤ ᱜᱮ ᱱᱚᱣᱟ ᱨᱮ ᱟᱢ ᱤᱥᱥᱚᱨᱮ ᱜᱚᱲᱚᱣᱟᱢᱟ, ᱟᱨ ᱛᱤᱱᱟᱹᱜ ᱟᱢᱟᱜ ᱱᱚᱥᱴᱚ ᱠᱟᱱ ᱤᱥᱥᱚᱨ ᱫᱚ ᱢᱟᱹᱥᱤ ᱨᱮ ᱫᱩᱞᱟᱹᱲᱤᱭᱟᱹ ᱵᱚᱭᱦᱟ ᱢᱤᱥᱨᱟ ᱠᱷᱟᱹᱴᱤ ᱜᱮ ᱟᱢᱮ ᱮᱢᱟᱣᱟᱢᱟ᱾ ᱤᱥᱥᱚᱨᱟᱜ ᱱᱚᱣᱟ ᱠᱟᱛᱷᱟ ᱟᱢ ᱛᱮᱦᱮᱧ ᱟᱹᱰᱤ ᱯᱩᱥᱴᱟᱹᱣ ᱛᱮ ᱞᱟᱹᱭᱟᱢ ᱠᱟᱱᱟ, ᱟᱢᱮ ᱢᱮᱛᱟᱣᱟᱢ ᱠᱟᱱᱟ, ᱚᱱᱟ ᱤᱭᱟᱹᱛᱮ ᱟᱢ ᱡᱟᱢᱟᱲ ᱠᱟᱛᱮᱡ ᱛᱟᱦᱮᱱ ᱢᱮ᱾ ᱤᱥᱥᱚᱨ ᱜᱮ ᱟᱭᱟᱜ ᱠᱟᱛᱷᱟ ᱥᱮᱫ ᱞᱮᱠᱟᱛᱮ ᱟᱯᱮ ᱡᱚᱛᱚ ᱠᱚ ᱱᱚᱣᱟ ᱠᱟᱛᱷᱟ ᱚᱠᱟᱢ ᱟᱸᱡᱚᱢ ᱠᱟᱜ, ᱢᱚᱱ ᱚᱱᱛᱚᱨ ᱨᱮᱢ ᱫᱚᱦᱚ ᱠᱟᱜ, ᱚᱱᱟ ᱵᱤᱥᱣᱟᱹᱥ ᱥᱮᱫ ᱞᱮᱠᱟᱛᱮ ᱟᱯᱮ ᱡᱚᱛᱚ ᱠᱚ ᱜᱚᱲᱚ ᱟᱨᱮ ᱵᱷᱚᱨ ᱯᱮ ᱢᱟ᱾ ᱟᱨ ᱱᱚᱣᱟ ᱠᱟᱛᱷᱟ ᱡᱟᱣᱜᱮ ᱫᱤᱥᱟᱹ ᱛᱩᱞᱩᱡ ᱠᱚᱭᱡᱚᱝ ᱡᱤᱭᱚᱱ ᱠᱷᱮᱢᱟᱣ ᱢᱮ᱾ ᱜᱷᱟᱨᱚᱸᱡᱽ ᱨᱮ ᱟᱯᱮ ᱡᱚᱛᱚ ᱦᱚᱲ ᱵᱤᱥᱣᱟᱹᱥ ᱛᱮ ᱱᱚᱣᱟ ᱫᱷᱟᱹᱨᱛᱤ ᱛᱟᱲᱟᱢ ᱨᱮᱭᱟᱜ ᱠᱩᱨᱩᱢᱩᱴᱩᱭ ᱢᱮ᱾ ᱟᱫᱚ ᱛᱤᱦᱤᱧ ᱟᱢᱟᱜ ᱜᱷᱟᱨᱚᱸᱡᱽ ᱨᱮᱦᱚᱸ ᱡᱟᱦᱟᱸ ᱞᱮᱠᱟᱱᱟᱜ ᱜᱮ ᱟᱭᱢᱟ ᱩᱛᱟᱹᱨ ᱱᱚᱥᱴᱚ ᱟᱠᱟᱱ ᱛᱟᱢᱟ, ᱟᱭᱢᱟ ᱩᱛᱟᱹᱨ ᱟᱫ ᱠᱟᱱ ᱛᱟᱢᱟ, ᱟᱭᱢᱟ ᱩᱛᱟᱹᱨ ᱵᱟᱝ ᱯᱩᱨᱟᱹᱣ ᱠᱟᱱ ᱛᱟᱢᱟ, ᱵᱟᱝ ᱯᱩᱨᱟᱹᱜ ᱠᱟᱱᱟ, ᱟᱨ ᱵᱟᱝ ᱦᱩᱭ ᱠᱟᱱᱟ, ᱚᱱᱟ ᱠᱚ ᱵᱟᱢ ᱧᱟᱢ ᱫᱟᱲᱮ ᱠᱟᱣᱫᱟ, ᱵᱟᱠᱚ ᱜᱚᱲᱚ ᱟᱠᱟᱫ ᱢᱮᱭᱟ, ᱛᱚᱵᱮ ᱚᱱᱠᱟ ᱞᱮᱠᱟᱱᱟᱜ ᱡᱟᱦᱟᱱᱟᱜ ᱛᱟᱠᱞᱤᱯ ᱠᱚ, ᱡᱟᱦᱟᱱᱟᱜ ᱵᱷᱟᱵᱽᱱᱟ ᱟᱨ ᱦᱩᱫᱤᱥ ᱪᱤᱱᱛᱟᱹ ᱠᱚᱨᱮ ᱡᱩᱫᱤ ᱢᱤᱫ ᱨᱚᱠᱚᱢᱮᱢ ᱛᱟᱦᱮᱱ ᱠᱟᱱ ᱠᱷᱟᱡ, ᱛᱚᱵᱮ ᱤᱥᱥᱚᱨ ᱴᱷᱮᱡ ᱟᱢ ᱦᱚᱸ ᱱᱮᱦᱚᱨᱚᱜ ᱢᱮ, ᱟᱨ ᱟᱢ ᱦᱚᱸ ᱡᱚᱲᱟᱜ ᱢᱮ, ᱟᱢ ᱦᱚᱸ ᱱᱮᱦᱚᱨᱚᱜ ᱢᱮ ᱩᱱᱤ ᱤᱥᱥᱚᱨ ᱴᱷᱮᱡ, ᱩᱱᱤ ᱡᱚᱵ ᱞᱮᱠᱟ, ᱛᱚᱵᱮ ᱟᱢ ᱦᱚᱸᱭ ᱵᱟᱧᱪᱟᱣ ᱢᱮᱭᱟ, ᱟᱢ ᱦᱚᱸᱭ ᱚᱣᱟᱨ ᱢᱮᱭᱟ᱾ ᱱᱚᱣᱟ ᱟᱞᱯᱷᱟ ᱟᱨ ᱳᱢᱮᱜᱟ ᱥᱚᱢᱵᱟᱫ, ᱱᱚᱣᱟ ᱠᱚᱭᱡᱚᱝ ᱴᱤᱢ ᱡᱩᱫᱤ ᱟᱢ ᱯᱟᱹᱦᱤᱞ ᱫᱚᱢᱮᱢ ᱧᱮᱞ ᱫᱟ ᱟᱨ ᱧᱮᱞ ᱠᱟᱛᱮ ᱛᱮᱦᱮᱧ ᱮᱢ ᱵᱟᱰᱟᱭ ᱫᱟᱲᱮᱭᱟᱜ ᱠᱟᱱᱟ ᱤᱥᱥᱚᱨᱟᱜ ᱠᱟᱛᱷᱟ ᱠᱚ ᱟᱨᱦᱚᱸᱧ ᱪᱮᱫᱟ, ᱛᱚᱵᱮ ᱢᱟ ᱟᱢ ᱦᱚᱸ ᱥᱟᱵᱥᱠᱨᱟᱭᱤᱵ ᱠᱟᱜ ᱢᱮ, ᱡᱮᱢᱚᱱ ᱡᱚᱛᱚ ᱨᱚᱠᱚᱢᱟᱜ ᱤᱥᱥᱚᱨᱟᱜ ᱠᱟᱛᱷᱟ ᱨᱮᱭᱟᱜ ᱵᱷᱤᱰᱤᱭᱳ ᱠᱚ ᱟᱢᱮᱢ ᱧᱟᱢ᱾ ᱞᱟᱭᱤᱠ ᱢᱮ, ᱥᱮᱭᱟᱨ ᱢᱮ, ᱟᱨ ᱚᱱᱠᱟ ᱞᱮᱠᱟᱛᱮ ᱱᱚᱣᱟ ᱤᱥᱥᱚᱨᱟᱜ ᱠᱟᱛᱷᱟ ᱫᱚ ᱢᱤᱫ ᱮᱴᱟᱜ ᱠᱚᱦᱚᱸ ᱵᱟᱰᱟᱭ ᱦᱚᱪᱚ ᱠᱚᱢ᱾ ᱚᱱᱠᱟ ᱞᱮᱠᱟᱛᱮ ᱤᱥᱥᱚᱨᱟᱜ ᱫᱟᱭᱟ ᱫᱩᱞᱟᱹᱲ ᱟᱢᱮᱢ ᱧᱟᱢ᱾ ᱡᱩᱫᱤ ᱟᱢ ᱦᱚᱸ ᱤᱥᱥᱚᱨ ᱴᱷᱮᱡ ᱱᱮᱦᱚᱨ ᱟᱨ ᱠᱚᱭᱡᱚᱝ ᱟᱨᱚᱡᱽ ᱥᱟᱱᱟᱭᱮᱫ ᱢᱮ ᱠᱷᱟᱡ, ᱛᱚᱵᱮ ᱧᱮᱞᱚᱜ ᱠᱟᱱ ᱱᱚᱢᱵᱚᱨ ᱨᱮ ᱥᱚᱢᱯᱚᱨᱠ ᱠᱟᱛᱮ ᱟᱢ ᱦᱚᱸ ᱟᱢᱟᱜ ᱱᱮᱦᱚᱨ ᱠᱚᱢ ᱫᱚᱦᱚ ᱫᱟᱲᱮᱭᱟᱜᱼᱟ᱾ ᱪᱮᱫ ᱞᱮᱠᱟᱛᱮ ᱡᱚᱲᱟᱜ ᱦᱩᱭᱩᱜᱼᱟ, ᱚᱱᱟ ᱵᱟᱵᱚᱛ ᱨᱮᱦᱚᱸᱢ ᱵᱟᱰᱟᱭᱟ᱾ ᱟᱨ ᱤᱥᱥᱚᱨ ᱫᱚ ᱱᱚᱣᱟ ᱚᱠᱟ 24 ᱜᱷᱚᱱᱴᱟ ᱠᱚᱭᱡᱚᱝ ᱨᱮᱭᱟᱜ ᱥᱟᱨᱵᱷᱤᱥ ᱠᱟᱱ, ᱚᱱᱟᱨᱮ ᱟᱢ ᱞᱟᱹᱜᱤᱫ ᱞᱮ ᱠᱚᱭᱡᱚᱝᱟ᱾ ᱟᱫᱚ ᱟᱢ ᱦᱚᱸ ᱯᱷᱳᱱ ᱠᱟᱛᱮ ᱵᱟᱰᱟᱭ ᱢᱮ ᱪᱮᱫ ᱞᱮᱠᱟᱛᱮ ᱡᱚᱲᱟᱜ ᱦᱩᱭᱩᱜᱼᱟ, ᱪᱮᱫ ᱞᱮᱠᱟᱛᱮ ᱟᱢ ᱤᱥᱥᱚᱨᱟᱜ ᱠᱟᱛᱷᱟ ᱨᱮ ᱢᱟ ᱯᱟᱹᱛᱭᱟᱹᱜ ᱢᱮ ᱟᱨ ᱡᱟᱢᱟᱲᱚᱜ ᱢᱮ᱾ ᱤᱥᱥᱚᱨ ᱜᱮ ᱟᱯᱮ ᱡᱚᱛᱚ ᱠᱚ ᱜᱚᱲᱚ ᱟᱨᱮ ᱵᱷᱚᱨ ᱯᱮ ᱢᱟ᱾ ᱵᱷᱤᱰᱤᱭᱳ ᱫᱚ ᱱᱚᱰᱮ ᱜᱤᱧ ᱢᱩᱪᱟᱹᱫ ᱫᱟ᱾ ᱧᱟᱯᱟᱢ ᱵᱚᱱ ᱟᱨ ᱢᱤᱫᱴᱮᱡ ᱵᱷᱤᱰᱤᱭᱳ ᱨᱮ᱾ ᱢᱟ ᱟᱯᱮ ᱡᱚᱛᱚ ᱠᱚ ᱠᱚᱭ ᱡᱚᱝ ᱨᱮ ᱡᱟᱢᱟᱲ ᱠᱟᱱ ᱛᱟᱦᱮᱱ ᱛᱟᱵᱚᱱ ᱯᱮ ᱩᱱᱤ ᱡᱚᱵ ᱞᱮᱠᱟ᱾ ᱢᱟ ᱤᱧ ᱟᱨ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱠᱚᱭ ᱡᱚᱝ ᱴᱤᱢ ᱥᱮᱫ ᱠᱷᱚᱡ ᱟᱹᱰᱤ ᱨᱟᱹᱥᱠᱟᱹ ᱥᱟᱞᱟᱜ ᱟᱨ ᱢᱤᱫ ᱫᱚᱢ ᱡᱤᱥᱩ ᱢᱟᱨᱟᱝ, ᱡᱟᱭ ᱢᱟᱹᱥᱤ ᱠᱤ᱾